ᱵᱷᱤᱰᱤᱭᱳ ᱯᱮ ᱧᱮᱞᱮᱫ ᱠᱟᱱ ᱟᱯᱮ ᱡᱚᱛᱚ ᱵᱚᱭᱦᱟ ᱢᱤᱥᱨᱟ ᱠᱚ, ᱤᱧ ᱟᱨ ᱟᱞᱮᱭᱟᱜ ᱱᱚᱣᱟ ᱟᱞᱯᱷᱟ ᱟᱨ ᱳᱢᱮᱜᱟ ᱥᱚᱢᱵᱟᱫ ᱠᱚᱭ ᱡᱚᱝ ᱴᱤᱢ ᱥᱮᱫ ᱠᱷᱚᱡ ᱟᱹᱰᱤ ᱨᱟᱹᱥᱠᱟᱹ ᱥᱟᱞᱟᱜ ᱱᱚᱣᱟ ᱵᱷᱤᱰᱤᱭᱳ ᱨᱮ ᱟᱯᱮ ᱡᱚᱛᱚ ᱠᱚᱧ ᱟᱛᱟᱝ ᱫᱟᱨᱟᱢᱮᱫ ᱯᱮ ᱠᱟᱱᱟ᱾ ᱡᱚᱛᱚ ᱠᱚ ᱡᱤᱥᱩ ᱢᱟᱨᱟᱝ, ᱡᱟᱭ ᱢᱟᱹᱥᱤ ᱠᱤ᱾ ᱤᱥᱥᱚᱨᱮ ᱥᱟᱨᱦᱟᱣ ᱠᱚᱜ ᱢᱟ, ᱛᱮᱦᱮᱧᱟᱜ ᱱᱟᱣᱟ ᱫᱤᱱ ᱟᱨ ᱱᱟᱣᱟ ᱢᱟᱨᱥᱟᱞ ᱟᱨ ᱱᱟᱣᱟ ᱥᱟᱦᱮᱫ ᱟᱨ ᱱᱟᱣᱟ ᱫᱟᱲᱮ ᱱᱚᱣᱟ ᱫᱷᱟᱹᱨᱛᱤ ᱛᱟᱲᱟᱢ ᱴᱩᱰᱟᱹᱝ ᱨᱮ ᱛᱮᱦᱮᱧᱮ ᱮᱢ ᱠᱟᱣᱟᱫ ᱵᱚᱱᱟ᱾ ᱟᱢ ᱛᱮᱦᱮᱧ ᱟᱹᱰᱤ ᱢᱚᱡᱽ ᱟᱹᱛ ᱟᱨ ᱚᱠᱛᱮᱢ ᱧᱟᱢ ᱠᱟᱜᱼᱟ, ᱩᱱᱤᱭᱟᱜ ᱠᱟᱛᱷᱟᱢ ᱟᱸᱡᱚᱢ ᱫᱟ ᱟᱨ ᱩᱱᱤ ᱥᱮᱣᱟᱣᱟᱭ ᱞᱟᱹᱜᱤᱫ, ᱩᱱᱤ ᱢᱚᱦᱤᱢᱟᱣᱟᱭ ᱞᱟᱹᱜᱤᱫ ᱟᱢ ᱛᱮᱦᱮᱧ ᱱᱚᱣᱟ ᱫᱷᱟᱹᱨᱛᱤ ᱨᱮ ᱥᱟᱯᱲᱟᱣ ᱢᱮᱱᱟᱢᱟ᱾ ᱟᱫᱚ ᱛᱮᱦᱮᱧ ᱟᱢᱟᱜ ᱡᱤᱭᱚᱱ ᱞᱟᱹᱜᱤᱫ ᱦᱚᱸ ᱟᱹᱰᱤ ᱢᱚᱡᱽ ᱟᱹᱛ ᱟᱨ ᱚᱠᱛᱮ ᱠᱟᱱᱟ᱾ ᱟᱨ ᱛᱮᱦᱮᱧ ᱤᱧ ᱤᱥᱥᱚᱨ ᱨᱮᱱ ᱜᱩᱛᱤ ᱛᱮᱦᱮᱧ ᱢᱤᱫ ᱵᱟᱨ ᱠᱟᱛᱷᱟ ᱥᱚᱥᱛᱚᱨ ᱠᱷᱚᱡ ᱞᱟᱹᱭ ᱨᱮᱭᱟᱜ ᱤᱧ ᱠᱩᱨᱩᱢᱩᱴᱩᱭᱟ᱾ ᱛᱮᱦᱮᱧᱟᱜ ᱱᱚᱣᱟ ᱦᱩᱰᱤᱧ ᱟᱨ ᱠᱷᱟᱴᱚ ᱢᱟᱪᱷᱟ ᱵᱷᱤᱰᱤᱭᱳ ᱦᱚᱛᱮ ᱛᱮᱵᱚᱱ ᱵᱟᱰᱟᱭᱟ ᱢᱟᱨᱟᱝ ᱫᱤᱱ ᱥᱮ ᱵᱟᱲᱟ ᱫᱤᱱ ᱫᱚ ᱪᱮᱫ ᱠᱟᱱᱟ, ᱱᱚᱣᱟ ᱵᱟᱵᱚᱛ ᱨᱮ ᱞᱟᱹᱭ ᱨᱮᱭᱟᱜ ᱤᱧ ᱠᱩᱨᱩᱢᱩᱴᱩᱭᱟ᱾ ᱟᱨ ᱡᱮᱢᱚᱱ ᱟᱯᱮ ᱢᱤᱢᱤᱫ ᱠᱚ ᱢᱚᱡᱽ ᱛᱮᱯᱮ ᱵᱟᱰᱟᱭ ᱫᱟᱲᱮᱭᱟᱜ, ᱟᱨ ᱚᱱᱠᱟ ᱞᱮᱠᱟᱛᱮ ᱱᱚᱣᱟ ᱢᱟᱹᱥᱤ ᱡᱤᱭᱚᱱ ᱨᱮ, ᱱᱚᱣᱟ ᱫᱷᱚᱨᱚᱢ ᱨᱮᱭᱟᱜ ᱦᱚᱨ ᱨᱮ ᱟᱹᱰᱤ ᱡᱟᱢᱟᱲ ᱠᱟᱛᱮ ᱟᱢ ᱞᱟᱦᱟ ᱥᱮᱫ ᱮᱢ ᱞᱟᱦᱟ ᱫᱟᱲᱮᱭᱟᱜ᱾ ᱪᱮᱫᱟᱜ ᱮᱱᱛᱮᱫ ᱛᱮᱦᱮᱧ ᱱᱚᱣᱟ ᱫᱷᱟᱹᱨᱛᱤ ᱛᱟᱲᱟᱢ ᱴᱩᱰᱟᱹᱝ ᱨᱮ ᱟᱹᱰᱤ ᱟᱭᱢᱟ ᱨᱚᱠᱚᱢᱟᱜ ᱛᱟᱠᱞᱤᱯ ᱠᱚ ᱢᱟᱱᱣᱟ ᱡᱤᱭᱚᱱ ᱨᱮ ᱦᱤᱡᱩᱜ ᱠᱟᱱᱟ, ᱟᱨ ᱢᱟᱹᱥᱤᱦᱤ ᱡᱤᱭᱚᱱ ᱨᱮ ᱢᱮᱱᱟᱜ ᱠᱚᱣᱟ, ᱢᱮᱱᱠᱷᱟᱡ ᱵᱟᱭ ᱵᱟᱰᱟᱭᱟ ᱢᱟᱨᱟᱝ ᱫᱤᱱ ᱫᱚ ᱪᱮᱫᱟᱜ ᱦᱩᱭᱩᱜ ᱠᱟᱱᱟ ᱥᱮ ᱵᱟᱲᱟ ᱫᱤᱱ ᱫᱚ ᱪᱮᱫ ᱤᱭᱟᱹᱛᱮ ᱤᱧᱤᱧ ᱢᱟᱱᱟᱣ ᱫᱟ, ᱪᱮᱫ ᱤᱭᱟᱹᱛᱮ ᱡᱟᱣ ᱵᱚᱪᱷᱚᱨ ᱜᱮ ᱜᱤᱨᱡᱟᱹ ᱚᱲᱟᱜ ᱨᱮᱞᱮ ᱡᱟᱨᱣᱟᱜ ᱠᱟᱱᱟ ᱟᱨ ᱢᱤᱫᱴᱷᱮᱡ ᱡᱚᱛᱚ ᱨᱟᱹᱥᱠᱟᱹ ᱥᱟᱞᱟᱜ ᱮᱱᱮᱡ ᱥᱮᱨᱮᱧ ᱦᱩᱭᱩᱜ ᱠᱟᱱᱟ ᱟᱨ ᱱᱟᱣᱟ ᱠᱤᱪᱨᱤᱡ ᱞᱮ ᱦᱚᱨᱚᱜ ᱫᱟ ᱟᱨ ᱚᱲᱟᱜ ᱫᱩᱣᱟᱹᱨ ᱠᱚ ᱥᱟᱡᱟᱣ ᱦᱩᱭᱩᱜ ᱠᱟᱱᱟ, ᱪᱮᱫ ᱤᱭᱟᱹᱛᱮ? ᱟᱭᱟᱜ ᱢᱟᱹᱥᱤ ᱡᱤᱭᱚᱱ ᱨᱮ ᱟᱹᱰᱤ ᱟᱭᱢᱟ ᱩᱛᱟᱹᱨ ᱛᱮᱦᱮᱧ ᱟᱭᱢᱟ ᱱᱚᱝᱠᱟ ᱢᱟᱹᱥᱤ ᱵᱚᱭᱦᱟ ᱢᱤᱥᱨᱟ ᱠᱚ ᱢᱮᱱᱟᱜ ᱠᱚᱣᱟ, ᱵᱟᱠᱚ ᱵᱟᱰᱟᱭᱟ᱾ ᱟᱫᱚ ᱛᱮᱦᱮᱧ ᱚᱱᱟ ᱠᱚ ᱵᱟᱰᱟᱭ ᱨᱮᱭᱟᱜ ᱟᱹᱰᱤ ᱡᱟᱹᱨᱩᱲ ᱜᱮᱭᱟ᱾ ᱟᱫᱚ ᱛᱮᱦᱮᱧ ᱱᱚᱣᱟ ᱵᱷᱤᱰᱤᱭᱳ ᱦᱚᱛᱮ ᱛᱮ ᱤᱧᱤᱧ ᱵᱟᱰᱟᱭ ᱦᱚᱪᱚ ᱵᱚᱱᱟ, ᱛᱮᱦᱮᱧ ᱵᱟᱲᱟ ᱫᱤᱱ ᱥᱮ ᱢᱟᱨᱟᱝ ᱫᱤᱱ ᱫᱚ ᱛᱮᱦᱮᱧ ᱢᱟᱹᱥᱤ ᱦᱚᱲ ᱠᱚ ᱞᱟᱹᱜᱤᱫ ᱥᱮ ᱢᱟᱹᱥᱤ ᱵᱚᱭᱦᱟ ᱢᱤᱥᱨᱟ ᱠᱚ ᱞᱟᱹᱜᱤᱫ ᱫᱚ ᱪᱮᱫ ᱠᱟᱱᱟ, ᱱᱚᱣᱟ ᱟᱹᱰᱤ ᱯᱩᱥᱴᱟᱹᱣ ᱛᱮᱵᱚᱱ ᱵᱟᱰᱟᱭᱟ᱾ ᱟᱫᱚ ᱛᱮᱦᱮᱧᱟᱜ ᱱᱚᱣᱟ ᱵᱷᱤᱰᱤᱭᱳ ᱯᱟᱹᱦᱤᱞ ᱫᱚᱢᱮᱢ ᱧᱮᱞ ᱫᱟ, ᱱᱚᱣᱟ ᱪᱮᱱᱮᱞ ᱵᱟᱢ ᱥᱟᱵᱥᱠᱨᱟᱭᱤᱵ ᱠᱟᱜᱼᱟ, ᱛᱚᱵᱮ ᱤᱥᱥᱚᱨᱟᱜ ᱠᱟᱛᱷᱟ ᱠᱚ ᱟᱨᱦᱚᱸ ᱵᱟᱰᱟᱭ ᱞᱟᱹᱜᱤᱫ, ᱚᱠᱟ ᱤᱥᱥᱚᱨᱟᱜ ᱠᱟᱛᱷᱟ ᱛᱮᱫᱚ ᱜᱷᱟᱨᱚᱸᱡᱽ ᱨᱮ ᱫᱩᱠ, ᱛᱟᱠᱞᱤᱯ, ᱠᱚᱥᱴᱚ ᱪᱟᱵᱟᱜ, ᱢᱚᱱᱮ ᱨᱮ ᱥᱩᱞᱩᱠ ᱟᱨ ᱨᱟᱹᱥᱠᱟᱹ ᱟᱢᱮᱢ ᱟᱹᱭᱠᱟᱹᱣ, ᱚᱱᱠᱟᱱᱟᱜ ᱠᱟᱛᱷᱟ ᱠᱚ ᱛᱮᱦᱮᱧ ᱟᱨᱦᱚᱸ ᱟᱸᱡᱚᱢ ᱞᱟᱹᱜᱤᱫ ᱥᱮ ᱜᱷᱟᱨᱚᱸᱡᱽ ᱠᱷᱚᱡ ᱫᱩᱠ, ᱛᱟᱠᱞᱤᱯ, ᱢᱩᱥᱠᱤᱞ, ᱵᱤᱰᱟᱹᱣ, ᱦᱟᱨᱚᱱ, ᱥᱚᱢᱚᱥᱥᱟ ᱠᱚ ᱡᱚᱛᱚ ᱪᱟᱵᱟᱜ ᱞᱟᱹᱜᱤᱫ ᱛᱮᱦᱮᱧ ᱱᱚᱣᱟ ᱵᱷᱤᱰᱤᱭᱳ ᱮᱦᱚᱵ ᱠᱷᱚᱡ ᱢᱩᱪᱟᱹᱫ ᱦᱟᱹᱵᱤᱡ ᱧᱮᱞ ᱢᱮ, ᱥᱮ ᱟᱨᱦᱚᱸ ᱤᱥᱥᱚᱨᱟᱜ ᱠᱟᱛᱷᱟ ᱠᱚ ᱵᱟᱰᱟᱭ ᱞᱟᱹᱜᱤᱫ ᱢᱟ ᱥᱟᱵᱥᱠᱨᱟᱭᱤᱵ ᱠᱟᱜ ᱢᱮ᱾ ᱟᱨ ᱤᱧ ᱞᱟᱹᱭ ᱠᱮᱭᱟ, ᱟᱢ ᱴᱷᱮᱱ ᱱᱮᱦᱚᱨ ᱢᱮᱱᱟᱜᱼᱟ, ᱞᱟᱭᱤᱠ ᱢᱮ, ᱥᱮᱭᱟᱨ ᱢᱮ, ᱟᱨ ᱢᱤᱫ ᱮᱴᱟᱜ ᱠᱚᱦᱚᱸ ᱱᱚᱣᱟ ᱤᱥᱥᱚᱨᱟᱜ ᱠᱟᱛᱷᱟ ᱵᱟᱰᱟᱭ ᱦᱚᱪᱚ ᱠᱚᱢ᱾ ᱪᱮᱫᱟᱜ ᱛᱮ ᱯᱨᱚᱛᱮᱠ ᱢᱟᱹᱥᱤ ᱵᱚᱭᱦᱟ ᱢᱤᱥᱨᱟ ᱠᱚᱣᱟᱜ ᱫᱟᱹᱭᱤᱠ ᱠᱟᱱᱟ ᱩᱱᱤᱭᱟᱜ ᱠᱟᱛᱷᱟ ᱜᱚᱴᱟ ᱫᱷᱟᱹᱨᱛᱤ ᱨᱮᱠᱚ ᱯᱟᱥᱱᱟᱣ, ᱛᱚᱵᱮ ᱟᱹᱱᱤᱡ ᱩᱱᱤ ᱢᱟᱹᱥᱤ ᱡᱤᱭᱚᱱ ᱨᱮ ᱡᱟᱢᱟᱲ ᱠᱟᱛᱮᱡ ᱢᱮᱱᱟᱭᱟ᱾ ᱫᱩᱞᱟᱹᱲᱤᱭᱟᱹ ᱵᱚᱭᱦᱟ ᱢᱤᱥᱨᱟ ᱠᱚ, ᱱᱚᱣᱟ ᱵᱷᱤᱰᱤᱭᱳ ᱫᱚ ᱩᱱᱠᱩ ᱞᱟᱹᱜᱤᱫ ᱠᱟᱱᱟ, ᱚᱠᱚᱭ ᱫᱚ ᱯᱨᱚᱵᱷᱩ ᱡᱤᱥᱩ ᱢᱟᱹᱥᱤ ᱟᱠᱚᱨᱮᱱ ᱵᱟᱵᱟᱧᱪᱟᱣ ᱢᱮᱱᱛᱮ ᱠᱚ ᱟᱸᱜᱚᱪ ᱠᱮᱫᱮᱭᱟ᱾ ᱟᱨ ᱥᱚᱱᱚᱛ ᱥᱚᱥᱛᱚᱨ ᱨᱮᱭᱟᱜ ᱠᱟᱛᱷᱟ ᱠᱚ ᱥᱮ ᱵᱟᱭᱵᱮᱞ ᱨᱮᱭᱟᱜ ᱢᱤᱢᱤᱫ ᱠᱟᱛᱷᱟ ᱠᱚ ᱟᱠᱚᱣᱟᱜ ᱢᱚᱱ ᱚᱱᱛᱚᱨ ᱨᱮ ᱫᱚᱦᱚ ᱠᱟᱛᱮ ᱨᱟᱹᱥᱠᱟᱹ ᱠᱚ ᱟᱹᱭᱠᱟᱹᱣ ᱫᱟ, ᱜᱷᱟᱨᱚᱸᱡᱽ ᱨᱮ ᱥᱩᱞᱩᱠ ᱠᱚ ᱟᱹᱭᱠᱟᱹᱣ ᱫᱟ, ᱩᱱᱠᱩ ᱞᱟᱹᱜᱤᱫ ᱠᱟᱱᱟ᱾ ᱟᱨ ᱱᱚᱣᱟ ᱠᱚ ᱢᱩᱫᱽ ᱨᱮ ᱡᱩᱫᱤ ᱟᱢ ᱵᱟᱝ ᱠᱟᱱ ᱠᱷᱟᱡ ᱮᱢ, ᱟᱢ ᱴᱷᱮᱡ ᱱᱮᱦᱚᱨ ᱢᱮᱱᱟᱜᱼᱟ, ᱫᱟᱭᱟ ᱠᱟᱛᱮ ᱱᱚᱣᱟ ᱵᱷᱤᱰᱤᱭᱳ ᱫᱚ ᱟᱢ ᱞᱟᱹᱜᱤᱫ ᱵᱟᱝ ᱠᱟᱱᱟ, ᱟᱞᱚᱢ ᱧᱮᱞᱟ᱾ ᱧᱮᱞ ᱠᱟᱛᱮ ᱟᱹᱰᱤ ᱮᱴᱟᱜ ᱨᱚᱠᱚᱢᱟᱜ ᱦᱩᱫᱤᱥ ᱦᱮᱡ ᱢᱟ᱾ ᱟᱨ ᱵᱟᱝᱠᱷᱟᱡ ᱤᱧ ᱞᱟᱹᱭ ᱠᱮᱭᱟ, ᱥᱚᱱᱚᱛ ᱥᱚᱥᱛᱚᱨ ᱯᱩᱛᱷᱤ ᱵᱟᱭᱵᱮᱞ ᱨᱮᱭᱟᱜ ᱢᱤᱢᱤᱫ ᱠᱟᱛᱷᱟ ᱫᱚ ᱡᱚᱛᱚ ᱦᱚᱲ ᱞᱟᱹᱜᱤᱫ ᱠᱟᱱᱟ, ᱚᱠᱟ ᱫᱚ ᱵᱟᱧᱪᱟᱣ ᱟᱨ ᱢᱤᱢᱤᱫ ᱠᱚ ᱞᱟᱹᱜᱤᱫ ᱫᱩᱞᱟᱹᱲ ᱮ ᱥᱚᱫᱚᱨ ᱫᱟ᱾ ᱛᱚᱵᱮ ᱵᱟᱝ ᱵᱤᱞᱚᱢ ᱠᱟᱛᱮ ᱫᱮᱞᱟ ᱵᱷᱤᱰᱤᱭᱳ ᱞᱟᱦᱟ ᱥᱮᱫ ᱧᱮᱞ ᱢᱮ᱾ ᱫᱩᱞᱟᱹᱲᱤᱭᱟᱹ ᱵᱚᱭᱦᱟ ᱟᱨ ᱢᱤᱥᱨᱟ ᱠᱚ, ᱛᱤᱦᱤᱧ ᱟᱹᱰᱤ ᱢᱚᱡᱽ ᱟᱹᱛ ᱟᱨ ᱚᱠᱛᱮ ᱟᱢᱟᱜ ᱡᱤᱭᱚᱱ ᱨᱮ ᱟᱢᱮᱢ ᱧᱟᱢ ᱠᱟᱜᱼᱟ᱾ ᱥᱚᱥᱛᱚᱨ ᱠᱟᱛᱷᱟ ᱦᱚᱛᱮᱛᱮ ᱥᱮ ᱱᱚᱣᱟ ᱵᱷᱤᱰᱤᱭᱳ ᱦᱚᱛᱮᱛᱮ ᱩᱥᱠᱩᱨᱚᱜ ᱠᱟᱱᱟᱢ ᱥᱮᱢ ᱞᱟᱹᱭ ᱦᱚᱪᱚᱜ ᱠᱟᱱᱟ, ᱛᱤᱦᱤᱧ ᱢᱟᱨᱟᱝ ᱫᱤᱱ ᱵᱟᱲᱟ ᱫᱤᱱ ᱫᱚ ᱪᱮᱫ ᱠᱟᱱᱟ, ᱚᱱᱟ ᱵᱟᱵᱚᱛ ᱨᱮ ᱟᱹᱰᱤ ᱯᱩᱥᱴᱟᱹᱣ ᱛᱮ ᱛᱤᱦᱤᱧ ᱟᱢᱮᱢ ᱵᱟᱰᱟᱭ ᱞᱟᱹᱜᱤᱫ᱾ ᱱᱚᱣᱟ ᱟᱹᱛ ᱟᱨ ᱚᱠᱛᱮ ᱱᱚᱝᱠᱟ ᱟᱭᱢᱟ ᱩᱛᱟᱹᱨ ᱵᱟᱠᱚ ᱧᱟᱢ ᱫᱟ, ᱵᱟᱠᱚ ᱵᱟᱰᱟᱭ ᱫᱟᱲᱮᱭᱟᱜ ᱠᱟᱱᱟ ᱟᱨ ᱵᱮᱵᱟᱰᱟᱭ ᱛᱮᱜᱮ ᱟᱠᱚᱣᱟᱜ ᱡᱤᱭᱚᱱ ᱪᱟᱵᱟᱜ ᱠᱟᱱᱟ᱾ ᱛᱤᱦᱤᱧ ᱱᱚᱣᱟ ᱢᱟᱹᱥᱤ ᱡᱤᱭᱚᱱ ᱨᱮ, ᱤᱥᱥᱚᱨ ᱥᱟᱨᱦᱟᱣ ᱡᱤᱭᱚᱱ ᱨᱮ ᱟᱢ ᱵᱟᱰᱟᱭ ᱟᱹᱰᱤ ᱡᱟᱹᱨᱩᱲ ᱜᱮᱭᱟ᱾ ᱛᱚᱵᱮ ᱛᱤᱦᱤᱧ ᱢᱟ ᱟᱹᱰᱤ ᱫᱷᱮᱭᱟᱱ ᱠᱟᱛᱮ ᱢᱟ ᱟᱸᱡᱚᱢ ᱢᱮ᱾ ᱟᱵᱚ ᱱᱚᱣᱟ ᱢᱟᱹᱥᱤ ᱡᱤᱭᱚᱱ ᱨᱮ ᱧᱮᱞ ᱫᱟᱵᱚᱱ, ᱡᱟ ᱵᱚᱪᱷᱚᱨ ᱜᱮ ᱯᱟᱥᱮᱡ ᱱᱚᱣᱟ ᱢᱟᱹᱥᱤ ᱡᱤᱭᱚᱱ ᱨᱮ ᱛᱤᱦᱤᱧ ᱟᱢ 22 ᱥᱟᱞᱮᱢ ᱦᱩᱭᱩᱜ ᱠᱟᱱᱟ, ᱥᱮ ᱟᱹᱜᱤᱞ ᱦᱟᱯᱲᱟᱢ ᱠᱷᱚᱡ, ᱟᱢᱨᱮᱱ ᱦᱟᱲᱟᱢᱵᱟ ᱚᱠᱛᱮ ᱠᱷᱚᱡ, ᱥᱮ ᱞᱟᱦᱟ ᱟᱹᱰᱤ ᱟᱭᱢᱟ ᱵᱚᱪᱷᱚᱨ ᱠᱷᱚᱡ ᱯᱨᱚᱵᱷᱩ ᱡᱤᱥᱩ ᱢᱟᱹᱥᱤ ᱠᱚ ᱟᱸᱜᱚᱪ ᱠᱮᱫᱮᱭᱟ᱾ ᱟᱨ ᱡᱟᱣᱜᱮ ᱥᱟᱨᱦᱟᱣ ᱦᱩᱭᱩᱜ ᱠᱟᱱᱟ, ᱟᱨ ᱡᱟᱣ ᱵᱚᱪᱷᱚᱨ ᱜᱮ ᱟᱯᱮ ᱜᱤᱨᱡᱟᱹ ᱚᱲᱟᱜ ᱨᱮᱯᱮ ᱡᱟᱨᱣᱟᱜ ᱠᱟᱱᱟ, ᱥᱮ ᱢᱟᱨᱟᱝ ᱫᱤᱱ ᱛᱤᱱᱨᱮ ᱛᱤᱭᱟᱹᱜᱚᱜ ᱠᱟᱱᱟ, ᱵᱟᱲᱟ ᱫᱤᱱ ᱛᱤᱱᱨᱮ ᱛᱤᱭᱟᱹᱜᱚᱜ ᱠᱟᱱᱟ, ᱩᱱ ᱡᱚᱠᱷᱚᱡ ᱚᱲᱟᱜ ᱠᱚᱯᱮ ᱥᱟᱡᱟᱣ ᱫᱟ ᱟᱨ ᱥᱟᱯᱷᱟᱭ ᱫᱟᱯᱮ, ᱱᱟᱣᱟ ᱠᱤᱪᱨᱤᱡ ᱯᱮ ᱦᱟᱛᱟᱣ ᱫᱟ, ᱟᱨ ᱟᱹᱰᱤ ᱟᱭᱢᱟ ᱨᱚᱠᱚᱢᱟᱜ ᱡᱚᱢ ᱧᱩ ᱥᱮᱫ ᱞᱮᱠᱟᱛᱮ ᱯᱮ ᱥᱟᱯᱲᱟᱜ ᱠᱟᱱᱟ᱾ ᱟᱹᱰᱤ ᱨᱟᱹᱥᱠᱟᱹ ᱩᱱ ᱡᱚᱠᱷᱮᱡ ᱯᱮ ᱟᱹᱭᱠᱟᱹᱣ ᱫᱟ, ᱢᱚᱱ ᱨᱮ ᱟᱹᱰᱤ ᱪᱤᱦᱤᱞ ᱪᱤᱯᱤᱞ ᱯᱮ ᱟᱹᱭᱠᱟᱹᱣ ᱫᱟ᱾ ᱪᱮᱫᱟᱜ ᱛᱮ, ᱪᱮᱫ ᱤᱭᱟᱹᱛᱮ? ᱢᱟᱨᱟᱝ ᱫᱤᱱ ᱛᱤᱭᱟᱹᱜᱚᱜ ᱠᱟᱱᱟ, ᱵᱟᱲᱟ ᱫᱤᱱ ᱛᱤᱭᱟᱹᱜᱚᱜ ᱠᱟᱱᱟ, ᱟᱢ ᱚᱱᱟᱢ ᱵᱟᱰᱟᱭᱟ᱾ ᱢᱮᱱᱠᱷᱟᱡ ᱚᱱᱟ ᱵᱟᱲᱟ ᱫᱤᱱ ᱫᱚ ᱪᱮᱫ ᱞᱟᱹᱜᱤᱫ ᱠᱟᱱᱟ? ᱫᱩᱞᱟᱹᱲᱤᱭᱟᱹ ᱵᱚᱭᱦᱟ ᱢᱤᱥᱨᱟ ᱠᱚ, ᱞᱟᱹᱭ ᱠᱤᱭᱟᱹᱧ, ᱥᱟᱫᱷᱟᱨᱚᱱ ᱠᱟᱛᱷᱟ ᱛᱮᱧ ᱞᱟᱹᱭ ᱠᱮᱵᱚᱱᱟ, ᱥᱮᱧ ᱵᱟᱰᱟᱭ ᱦᱚᱪᱚ ᱠᱮᱵᱚᱱᱟ, ᱥᱮ ᱥᱟᱫᱷᱟᱨᱚᱱ ᱠᱟᱛᱷᱟ ᱛᱮ ᱛᱮᱦᱮᱧ ᱵᱟᱰᱟᱭ ᱦᱩᱭ ᱞᱮᱱ ᱠᱷᱟᱡ, ᱢᱟᱨᱟᱝ ᱫᱤᱱ ᱥᱮ ᱵᱟᱲᱟ ᱫᱤᱱ ᱫᱚ ᱚᱱᱠᱟᱱᱟᱜ ᱢᱤᱫᱴᱮᱱ ᱠᱟᱱᱟ, ᱢᱮᱛᱟᱜ ᱢᱮ, ᱢᱤᱫᱴᱮᱱ ᱡᱟᱭᱜᱟ ᱨᱮ ᱟᱹᱰᱤ ᱢᱟᱨᱟᱝ ᱯᱨᱳᱜᱨᱟᱢ ᱦᱩᱭᱩᱜ ᱠᱟᱱᱟ, ᱟᱨ ᱚᱱᱟ ᱫᱚ ᱟᱹᱰᱤ ᱟᱭᱢᱟ ᱦᱚᱲ ᱚᱸᱰᱮ ᱠᱚ ᱦᱚᱦᱚ ᱦᱚᱪᱚ ᱠᱟᱱᱟ, ᱟᱨ ᱚᱱᱟ ᱯᱨᱳᱜᱨᱟᱢ ᱨᱮ ᱟᱢ ᱦᱚᱸᱢ ᱦᱚᱦᱚ ᱦᱚᱪᱚ ᱠᱟᱱᱟ, ᱟᱢ ᱦᱚᱸᱢ ᱱᱮᱣᱛᱟ ᱦᱚᱪᱚ ᱠᱟᱱᱟ᱾ ᱟᱫᱚ ᱟᱢ ᱟᱹᱰᱤ ᱥᱟᱡᱟᱣ ᱠᱟᱛᱮ, ᱥᱟᱯᱲᱟᱣ ᱠᱟᱛᱮᱢ ᱪᱟᱞᱟᱜ ᱠᱟᱱᱟ, ᱟᱨ ᱚᱸᱰᱮᱢ ᱥᱮᱱ ᱱᱟ, ᱟᱨ ᱥᱮᱱ ᱠᱟᱛᱮ ᱟᱢᱮᱢ ᱵᱟᱰᱟᱭ ᱫᱟ, ᱚᱸᱰᱮ ᱚᱠᱟ ᱠᱚ ᱡᱚᱢ ᱧᱩ ᱛᱟᱦᱮᱸ ᱠᱟᱱ ᱥᱮ ᱚᱠᱟ ᱯᱨᱳᱜᱨᱟᱢ ᱛᱟᱦᱮᱸ ᱠᱟᱱ, ᱚᱱᱟ ᱫᱚ ᱪᱟᱵᱟᱭᱮᱱᱟ, ᱟᱨ ᱚᱱᱟ ᱡᱚᱢ ᱧᱩ ᱠᱚᱫᱚ ᱟᱢ ᱫᱚ ᱵᱟᱢ ᱧᱟᱢ ᱞᱮᱫᱟ, ᱟᱨ ᱫᱩᱲᱩᱵ ᱞᱟᱹᱜᱤᱫ ᱢᱟᱹᱪᱤ ᱦᱚᱸ ᱵᱟᱢ ᱧᱟᱢ ᱞᱮᱫᱟ᱾ ᱛᱚᱵᱮ ᱟᱢ ᱫᱚ ᱚᱸᱰᱮᱱᱟᱜ ᱟᱥᱚᱞ ᱛᱮᱫ ᱜᱮ ᱵᱟᱢ ᱵᱟᱰᱟᱭ ᱫᱟᱲᱮᱭᱟᱫᱟ᱾ ᱪᱮᱫᱟᱜ ᱛᱮ ᱟᱢ ᱫᱚᱢ ᱛᱟᱭᱱᱚᱢ ᱱᱟ᱾ ᱟᱢ ᱫᱚᱢ ᱛᱟᱭᱱᱚᱢ ᱱᱟ, ᱚᱱᱟ ᱤᱭᱟᱹᱛᱮ ᱚᱸᱰᱮ ᱪᱮᱫ ᱠᱚ ᱡᱚᱢ ᱧᱩ ᱛᱟᱦᱮᱸ ᱠᱟᱱᱟ, ᱪᱮᱫ ᱠᱚ ᱠᱟᱛᱷᱟ ᱞᱟᱹᱭ ᱦᱩᱭᱱᱟ, ᱟᱨ ᱪᱮᱫ ᱞᱮᱠᱟ ᱚᱸᱰᱮ ᱨᱟᱹᱥᱠᱟᱹ ᱦᱩᱭᱱᱟ, ᱪᱮᱫ ᱞᱮᱠᱟ ᱟᱭᱢᱟ ᱩᱛᱟᱹᱨ ᱯᱨᱳᱜᱨᱟᱢ ᱠᱚ ᱦᱩᱭᱱᱟ, ᱟᱨ ᱪᱮᱫ ᱠᱚ ᱚᱸᱰᱮ ᱟᱭᱢᱟ ᱠᱟᱛᱷᱟ ᱞᱟᱹᱭ ᱥᱚᱫᱚᱨ ᱦᱩᱭᱱᱟ ᱥᱮ ᱨᱟᱹᱥᱠᱟᱹ ᱦᱩᱭᱱᱟ, ᱚᱱᱟ ᱠᱚ ᱵᱟᱵᱚᱛ ᱨᱮ ᱵᱟᱝ ᱫᱚ ᱚᱸᱰᱮ ᱫᱩᱲᱩᱵ ᱞᱟᱹᱜᱤᱫ ᱴᱷᱟᱹᱭ ᱜᱮᱢ ᱧᱟᱢ ᱞᱮᱫ, ᱟᱨ ᱵᱟᱝ ᱫᱚ ᱚᱸᱰᱮ ᱥᱚᱱᱢᱟᱱ ᱜᱮ ᱟᱢᱮᱢ, ᱵᱟᱝ ᱫᱚ ᱚᱸᱰᱮ ᱡᱚᱢ ᱧᱩ ᱜᱮᱢ ᱧᱟᱢ ᱞᱮᱫ, ᱟᱨ ᱵᱟᱝ ᱫᱚ ᱚᱸᱰᱮᱱᱟᱜ ᱢᱤᱢᱤᱫ ᱠᱟᱛᱷᱟ ᱠᱚ ᱚᱠᱟ ᱞᱟᱹᱜᱤᱫ ᱛᱮ ᱚᱱᱟ ᱯᱨᱳᱜᱨᱟᱢ ᱫᱚᱦᱚ ᱦᱩᱭ ᱞᱮᱱ, ᱚᱱᱟ ᱠᱟᱛᱷᱟ ᱠᱚ ᱵᱟᱵᱚᱛ ᱨᱮ ᱪᱮᱫ ᱦᱚᱸ ᱟᱥᱚᱞ ᱢᱚᱛᱞᱚᱵ ᱛᱮ ᱟᱢ ᱫᱚ ᱵᱟᱢ ᱵᱟᱰᱟᱭ ᱫᱟᱲᱮᱭᱟᱫᱟ᱾ ᱢᱮᱛᱟᱜ ᱢᱮ, ᱚᱱᱟ ᱯᱨᱳᱜᱨᱟᱢ ᱨᱮ ᱟᱢ ᱫᱚ ᱵᱟᱝ ᱵᱟᱰᱟᱭ ᱜᱮᱢ ᱛᱟᱦᱮᱸᱭᱮᱱᱟ ᱟᱨ ᱚᱱᱠᱟ ᱛᱮᱜᱮᱢ ᱨᱩᱣᱟᱹᱲ ᱮᱱᱟ᱾ ᱛᱚᱵᱮ ᱟᱢ ᱞᱟᱹᱜᱤᱫ ᱪᱮᱫ ᱯᱩᱨᱦᱟᱹ ᱦᱩᱭᱱᱟ? ᱟᱢ ᱵᱟᱢ ᱵᱟᱰᱟᱭ ᱫᱟᱲᱮᱭᱟᱫᱟ᱾ ᱫᱩᱞᱟᱹᱲᱤᱭᱟᱹ ᱵᱚᱭᱦᱟ ᱢᱤᱥᱨᱟ ᱠᱚ, ᱛᱤᱦᱤᱧ ᱢᱟᱨᱟᱝ ᱫᱤᱱ ᱥᱮ ᱵᱟᱲᱟ ᱫᱤᱱ ᱦᱚᱸ ᱚᱱᱠᱟᱱᱟᱜ ᱠᱟᱱᱟ᱾ ᱛᱤᱦᱤᱧ ᱢᱟᱹᱥᱤ ᱡᱤᱭᱚᱱ ᱨᱮ ᱟᱢ 18 ᱵᱚᱪᱷᱚᱨ ᱠᱷᱚᱡ, 22 ᱵᱚᱪᱷᱚᱨ ᱠᱷᱚᱡ, 40 ᱵᱚᱪᱷᱚᱨ ᱠᱷᱚᱡ, ᱟᱹᱜᱤᱞ ᱦᱟᱯᱲᱟᱢ ᱠᱷᱚᱡ ᱟᱯᱮ ᱢᱮᱱᱟᱜ ᱯᱮᱭᱟ, ᱢᱟᱹᱥᱤ ᱯᱮ ᱟᱸᱜᱚᱪ ᱠᱮᱫᱮᱭᱟ, ᱥᱟᱨᱦᱟᱣᱫᱮ ᱠᱟᱱᱟ ᱯᱮ, ᱢᱮᱱᱠᱷᱟᱡ ᱵᱤᱱᱟᱹ ᱵᱟᱰᱟᱭ ᱛᱮ ᱛᱤᱦᱤᱧ ᱟᱢ ᱢᱮᱱᱟᱢ ᱠᱷᱟᱡ, ᱚᱱᱮ ᱚᱱᱟ ᱵᱟᱯᱞᱟ ᱯᱨᱳᱜᱨᱟᱢ ᱨᱮ ᱩᱱᱤᱭ ᱥᱮᱞᱮᱫᱚᱜ ᱠᱟᱱ ᱟᱨ ᱵᱟᱭ ᱵᱟᱰᱟᱭ ᱫᱟᱲᱮᱭᱟᱜ ᱠᱟᱱᱟ, ᱛᱟᱭᱱᱚᱢᱚᱜ ᱠᱟᱱᱟᱭ, ᱵᱮᱵᱟᱰᱟᱭ ᱛᱮᱜᱮ ᱚᱱᱟ ᱴᱷᱟᱹᱭ ᱠᱷᱚᱡ, ᱚᱱᱟ ᱡᱟᱭᱜᱟ ᱠᱷᱚᱡ ᱮ ᱨᱩᱣᱟᱹᱲ ᱮᱱᱟ᱾ ᱚᱱᱠᱟ ᱜᱮ ᱢᱟᱹᱥᱤ ᱡᱤᱭᱚᱱ ᱨᱮᱦᱚᱸ ᱡᱩᱫᱤ ᱛᱤᱦᱤᱧ ᱢᱟᱨᱟᱝ ᱫᱤᱱ ᱥᱮ ᱵᱟᱲᱟ ᱫᱤᱱ ᱪᱮᱫ ᱠᱟᱱᱟ, ᱟᱢ ᱵᱟᱢ ᱵᱟᱰᱟᱭᱮᱫ ᱠᱟᱱ ᱠᱷᱟᱡ, ᱟᱢ ᱦᱚᱸ ᱚᱱᱠᱟ ᱵᱮᱵᱟᱰᱟᱭ ᱜᱮ ᱢᱮᱱᱟᱢᱟ ᱥᱮ ᱩᱱᱤ ᱦᱚᱲ ᱞᱮᱠᱟᱱᱤᱡ ᱠᱟᱱᱟᱢ᱾ ᱫᱩᱞᱟᱹᱲᱤᱭᱟᱹ ᱵᱚᱭᱦᱟ ᱢᱤᱥᱨᱟ ᱠᱚ, ᱱᱚᱜᱼᱚᱭ ᱟᱵᱚ ᱡᱟ ᱵᱚᱪᱷᱚᱨ ᱜᱮ ᱜᱤᱨᱡᱟᱹ ᱚᱲᱟᱜ ᱥᱮ ᱚᱠᱟ ᱡᱟᱭᱜᱟ ᱨᱮ ᱢᱟᱨᱟᱝ ᱫᱤᱱ ᱵᱚᱱ ᱢᱟᱱᱟᱣ ᱮᱫᱟ, ᱜᱤᱨᱡᱟᱹ ᱚᱲᱟᱜ ᱚᱠᱟ ᱵᱚᱱ ᱥᱟᱡᱟᱣ ᱮᱫᱟ, ᱢᱳᱢᱵᱟᱛᱤ ᱠᱚ ᱡᱮᱨᱮᱫ ᱠᱟᱛᱮᱡ, ᱵᱮᱞᱩᱱ ᱠᱚᱛᱮ ᱢᱚᱡᱽ ᱜᱮ ᱡᱷᱤᱠᱢᱤᱠ ᱡᱟᱞᱟᱜ ᱡᱩᱞᱩᱫ ᱢᱟᱨᱥᱟᱞ ᱠᱚᱛᱮ ᱚᱠᱟ ᱵᱚᱱ ᱥᱟᱡᱟᱣᱮᱫ ᱠᱟᱱ, ᱫᱟᱨᱮ ᱵᱚᱱ ᱥᱟᱡᱟᱣ ᱮᱫᱟ, ᱟᱨ ᱚᱱᱟ ᱠᱚ ᱟᱹᱰᱤ ᱢᱚᱡᱽ ᱚᱸᱰᱮ ᱡᱟᱲᱟᱯ ᱡᱤᱲᱤᱫ ᱜᱮᱵᱚᱱ ᱥᱟᱡᱟᱣ ᱮᱫᱟ, ᱟᱨ ᱵᱚᱱ ᱥᱟᱯᱷᱟᱭᱮᱫᱟ, ᱟᱨ ᱱᱟᱣᱟ ᱠᱤᱪᱨᱤᱡ ᱟᱨ ᱟᱭᱢᱟ ᱨᱚᱠᱚᱢᱟᱜ ᱥᱟᱡᱟᱣ ᱠᱟᱛᱮ ᱟᱵᱚ ᱵᱚᱱ ᱪᱟᱞᱟᱜ ᱠᱟᱱᱟ ᱚᱱᱟ ᱴᱷᱟᱹᱭ ᱨᱮ᱾ ᱛᱤᱦᱤᱧ ᱧᱮᱞ ᱦᱩᱭ ᱞᱮᱱ ᱠᱷᱟᱡ, ᱚᱱᱮ ᱛᱤᱱᱟᱹᱜ ᱵᱚᱱ ᱥᱟᱡᱟᱣᱮᱫ ᱠᱟᱱ, ᱵᱟᱝ ᱫᱚ ᱵᱮᱞᱩᱱ, ᱵᱟᱝ ᱫᱚ ᱡᱤᱲᱤᱫ ᱡᱟᱲᱟᱯ, ᱵᱟᱝ ᱫᱚ ᱡᱟᱞᱟᱜ ᱡᱩᱞᱩᱜ ᱵᱚᱞ ᱠᱚ, ᱵᱟᱝ ᱫᱚ ᱚᱱᱮ ᱚᱲᱟᱜ ᱵᱚᱱ ᱥᱟᱯᱷᱟᱭᱮᱫ ᱠᱟᱱ, ᱚᱱᱟ ᱠᱚ ᱛᱩᱞᱩᱡ ᱢᱟᱨᱟᱝ ᱫᱤᱱ ᱨᱮᱭᱟᱜ ᱡᱟᱦᱟᱱ ᱢᱚᱛᱞᱚᱵ ᱫᱚ ᱵᱟᱹᱱᱩᱜᱼᱟ᱾ ᱦᱮᱸ, ᱛᱤᱦᱤᱧ ᱟᱵᱚ ᱥᱚᱢᱟᱡᱽ ᱨᱮᱵᱚᱱ ᱛᱟᱦᱮᱱ ᱠᱟᱱᱟ, ᱟᱛᱳ ᱚᱲᱟᱜ ᱨᱮᱵᱚᱱ ᱛᱟᱦᱮᱱ ᱠᱟᱱᱟ, ᱚᱱᱮ ᱚᱱᱟ ᱫᱷᱟᱨᱟ ᱥᱮᱫ ᱞᱮᱠᱟᱛᱮ ᱛᱤᱦᱤᱧ ᱚᱲᱟᱜ ᱫᱩᱣᱟᱹᱨ ᱥᱟᱯᱷᱟ ᱥᱟᱹᱯᱷᱤ ᱫᱚ ᱟᱹᱰᱤ ᱞᱮᱠ ᱠᱟᱱ ᱜᱮᱭᱟ᱾ ᱚᱱᱟ ᱡᱟᱞᱟᱫ ᱡᱩᱞᱩᱫ ᱚᱱᱠᱟ ᱢᱚᱡᱽ ᱜᱮ ᱵᱮᱞᱩᱱ ᱠᱚᱛᱮ ᱵᱚᱱ ᱥᱟᱡᱟᱣᱮᱫ ᱠᱟᱱ, ᱡᱟᱲᱟᱯ ᱡᱤᱲᱤᱵ ᱛᱮᱵᱚᱱ ᱢᱚᱡᱽ ᱜᱮᱵᱚᱱ ᱥᱟᱴᱟᱣ ᱫᱟ, ᱞᱟᱴᱷᱟᱭ ᱫᱟᱵᱚᱱ, ᱟᱨ ᱟᱹᱰᱤ ᱢᱚᱡᱽ ᱥᱩᱛᱟᱹᱢ ᱨᱮ ᱚᱱᱟ ᱵᱚᱱ ᱥᱟᱡᱟᱣ ᱫᱟ, ᱟᱨ ᱚᱱᱟ ᱜᱤᱨᱡᱟᱹ ᱚᱲᱟᱜ ᱫᱚ ᱟᱹᱰᱤ ᱢᱚᱡᱽ ᱵᱚᱱ ᱥᱟᱡᱟᱣᱮᱫ ᱛᱟᱵᱚᱱᱟ᱾ ᱥᱟᱝᱥᱟᱨᱤᱠ ᱥᱮᱫ ᱞᱮᱠᱟᱛᱮ ᱚᱱᱟ ᱡᱟᱹᱨᱩᱲ ᱠᱟᱱ ᱜᱮᱭᱟ, ᱢᱮᱱᱠᱷᱟᱡ ᱢᱚᱛᱞᱚᱵ ᱫᱚ ᱯᱨᱚᱵᱷᱩ ᱡᱤᱥᱩ ᱢᱟᱹᱥᱤᱣᱟᱜ ᱡᱟᱱᱟᱢ ᱛᱩᱞᱩᱡ ᱚᱱᱟ ᱫᱚ ᱵᱟᱹᱱᱩᱜᱼᱟ᱾ ᱯᱨᱚᱵᱷᱩ ᱡᱤᱥᱩ ᱢᱟᱹᱥᱤ ᱫᱚ ᱱᱚᱣᱟ ᱫᱷᱟᱹᱨᱛᱤ ᱛᱟᱲᱟᱢ ᱴᱩᱰᱟᱹᱝ ᱨᱮ ᱚᱱᱟ ᱞᱟᱹᱜᱤᱫ ᱮ ᱦᱮᱡ ᱞᱮᱱᱟ᱾ ᱟᱵᱚ ᱵᱚᱱ ᱧᱮᱞ ᱠᱮᱭᱟ, ᱡᱩᱫᱤ ᱥᱚᱱᱚᱛ ᱥᱚᱥᱛᱚᱨ ᱯᱩᱛᱷᱤ ᱵᱟᱭᱵᱮᱞ ᱨᱮᱭᱟᱜ ᱢᱤᱢᱤᱫ ᱯᱟᱴ ᱠᱚ ᱢᱚᱡᱽ ᱛᱮ ᱯᱟᱲᱦᱟᱣ ᱦᱩᱭ ᱞᱮᱱᱠᱷᱟᱱ, ᱟᱹᱰᱤ ᱠᱷᱟᱹᱱᱫᱽᱨᱤᱧ ᱫᱷᱟᱨᱟᱛᱮ ᱢᱤᱢᱤᱫ ᱮᱦᱚᱵ ᱠᱷᱚᱡ, ᱢᱮᱛᱟᱜ ᱢᱮ, ᱡᱮᱱᱮᱥᱤᱥ ᱨᱮᱭᱟᱜ ᱯᱩᱛᱷᱤ ᱠᱷᱚᱡ ᱡᱩᱫᱤ ᱢᱟᱞᱟᱠᱤ ᱦᱟᱹᱵᱤᱡ ᱯᱟᱲᱦᱟᱣ ᱦᱩᱭ ᱞᱮᱱᱠᱷᱟᱡ, ᱟᱨ ᱢᱟᱛᱷᱟᱭ ᱵᱷᱟᱹᱜᱤ ᱥᱚᱢᱵᱟᱫ ᱠᱷᱚᱡ ᱡᱚᱦᱚᱱ ᱴᱷᱮᱱ ᱥᱚᱫᱚᱨ ᱯᱩᱛᱷᱤ ᱦᱟᱹᱵᱤᱡ ᱯᱟᱲᱦᱟᱣ ᱦᱩᱭ ᱞᱮᱱᱠᱷᱟᱡ, ᱱᱚᱣᱟ ᱨᱮᱭᱟᱜ ᱟᱥᱚᱞ ᱥᱮ ᱥᱚᱥᱛᱚᱨ ᱨᱮᱭᱟᱜ ᱢᱤᱢᱤᱫ ᱠᱟᱛᱷᱟ ᱠᱚ ᱟᱹᱰᱤ ᱯᱩᱥᱴᱟᱹᱣ ᱛᱮᱵᱚᱱ ᱵᱟᱰᱟᱭ ᱫᱟᱲᱮᱭᱟᱜ ᱠᱟᱱᱟ᱾ ᱫᱩᱞᱟᱹᱲᱤᱭᱟᱹ ᱵᱚᱭᱦᱟ ᱢᱤᱥᱨᱟ ᱠᱚ, ᱤᱥᱥᱚᱨ ᱫᱚ ᱱᱚᱣᱟ ᱫᱷᱟᱹᱨᱛᱤ ᱟᱹᱰᱤ ᱫᱩᱞᱟᱹᱲ ᱟᱨ ᱫᱟᱭᱟ ᱥᱟᱞᱟᱜ ᱮ ᱥᱤᱨᱡᱟᱹᱣ ᱞᱮᱫᱟ, ᱟᱨ ᱢᱟᱱᱣᱟ ᱠᱚ ᱞᱟᱹᱜᱤᱫ ᱛᱮ ᱟᱹᱰᱤ ᱫᱩᱞᱟᱹᱲ ᱛᱟᱦᱮᱸ ᱠᱟᱱ ᱛᱟᱭᱟ᱾ ᱡᱩᱫᱤ ᱟᱵᱚ ᱡᱮᱱᱮᱥᱤᱥ ᱨᱮᱭᱟᱜ ᱯᱩᱛᱷᱤ ᱠᱷᱚᱡ, ᱢᱮᱛᱟᱜ ᱢᱮ, ᱩᱛᱯᱚᱛᱛᱤ ᱨᱮᱭᱟᱜ ᱯᱩᱛᱷᱤ ᱠᱷᱚᱡ ᱢᱟᱞᱟᱠᱤ ᱦᱟᱹᱵᱤᱡ ᱵᱚᱱ ᱧᱮᱞ ᱞᱮᱠᱷᱟᱡ, ᱤᱥᱥᱚᱨ ᱫᱚ ᱟᱭᱢᱟ ᱨᱚᱠᱚᱢ ᱫᱷᱟᱨᱟᱛᱮ ᱟᱡᱨᱮᱱ ᱜᱩᱛᱤ ᱠᱚ ᱛᱩᱞᱩᱡ ᱮ ᱜᱟᱞᱢᱟᱨᱟᱜ ᱠᱟᱱ ᱛᱟᱦᱮᱸᱱᱟ᱾ ᱢᱮᱛᱟᱜ ᱢᱮ, ᱫᱟᱣᱩᱫ ᱦᱚᱛᱮ ᱛᱮᱭ ᱜᱟᱞᱢᱟᱨᱟᱣ ᱠᱮᱫᱟ ᱟᱡᱨᱮᱱ ᱵᱤᱥᱣᱟᱹᱥᱤ ᱠᱚ ᱛᱩᱞᱩᱡ, ᱟᱨ ᱮᱞᱤᱭᱟᱹ ᱦᱚᱛᱮ ᱛᱮᱭ ᱜᱟᱞᱢᱟᱨᱟᱣ ᱠᱮᱫᱟ, ᱢᱚᱥᱮ ᱦᱚᱛᱮ ᱛᱮᱭ ᱜᱟᱞᱢᱟᱨᱟᱣ ᱠᱮᱫᱟ, ᱟᱵᱨᱟᱦᱟᱢ ᱦᱚᱛᱮ ᱛᱮᱭ ᱜᱟᱞᱢᱟᱨᱟᱣ ᱠᱮᱫᱟ, ᱟᱨ ᱚᱱᱠᱟ ᱞᱮᱠᱟᱛᱮ ᱟᱭᱟᱜ ᱥᱟᱸᱫᱮᱥ ᱮ ᱯᱟᱥᱱᱟᱣᱮᱫ ᱠᱟᱱ ᱛᱟᱦᱮᱸᱱᱟ᱾ ᱢᱮᱛᱟᱜ ᱢᱮ, ᱢᱟᱨᱮ ᱱᱤᱭᱚᱢ ᱨᱮ ᱧᱮᱞ ᱦᱩᱭ ᱞᱮᱱ ᱠᱷᱟᱡ, ᱤᱥᱥᱚᱨ ᱫᱚ ᱟᱡ ᱨᱮᱱ ᱦᱚᱲ ᱠᱚ ᱛᱩᱞᱩᱡ ᱮ ᱜᱟᱞᱢᱟᱨᱟᱜ ᱠᱟᱱ ᱛᱟᱦᱮᱸᱱᱟ᱾ ᱡᱟᱦᱟᱱᱟᱜ ᱜᱮ, ᱡᱟᱦᱟᱱᱟᱜ ᱜᱷᱚᱴᱚᱱᱟ ᱦᱩᱭᱩᱜ ᱠᱟᱱ ᱛᱟᱦᱮᱸᱱᱟ, ᱥᱮ ᱡᱟᱦᱟᱸᱭᱟᱜ ᱡᱤᱭᱚᱱ ᱨᱮᱜᱮ ᱡᱟᱦᱟᱱᱟᱜ ᱦᱩᱭᱩᱜ ᱠᱟᱱ ᱛᱟᱦᱮᱸᱱᱟ, ᱥᱮ ᱡᱟᱦᱟᱸᱭ ᱜᱮ ᱤᱥᱥᱚᱨᱮ ᱫᱤᱥᱟᱹᱭᱮᱫᱮ ᱠᱟᱱ ᱛᱟᱦᱮᱸᱱᱟ, ᱤᱥᱥᱚᱨᱮ ᱥᱟᱨᱦᱟᱣᱮᱫᱮ ᱠᱟᱱ ᱛᱟᱦᱮᱸᱱᱟ, ᱤᱥᱥᱚᱨ ᱫᱚ ᱟᱡ ᱨᱮᱱ ᱜᱩᱞᱟᱢ ᱠᱚ ᱦᱚᱛᱮ ᱛᱮ, ᱜᱩᱛᱤ ᱠᱚ ᱦᱚᱛᱮ ᱛᱮ ᱡᱟᱣᱜᱮ ᱧᱟᱯᱟᱢᱚᱜ ᱠᱟᱱ ᱛᱟᱦᱮᱸᱱᱟ, ᱥᱮ ᱥᱟᱸᱫᱮᱥ ᱮ ᱠᱩᱞᱮᱫ ᱠᱟᱱ ᱛᱟᱦᱮᱸᱱᱟ, ᱥᱮ ᱚᱱᱠᱟ ᱟᱡ ᱨᱮᱱ ᱜᱩᱛᱤ ᱠᱚ ᱦᱚᱛᱮ ᱛᱮ ᱩᱱᱤ ᱦᱚᱲ ᱛᱩᱞᱩᱡ, ᱚᱱᱠᱟᱱ ᱵᱤᱥᱣᱟᱹᱥᱤ ᱠᱚ ᱛᱩᱞᱩᱡ ᱮ ᱜᱟᱞᱢᱟᱨᱟᱜ ᱠᱟᱱ ᱛᱟᱦᱮᱸᱱᱟ᱾ ᱢᱮᱛᱟᱜ ᱢᱮ, ᱟᱡ ᱨᱮᱱ ᱦᱚᱲ ᱠᱚ ᱛᱩᱞᱩᱡ ᱮ ᱜᱟᱞᱢᱟᱨᱟᱜ ᱠᱟᱱ ᱛᱟᱦᱮᱸᱱᱟ, ᱢᱟᱱᱣᱟ ᱠᱚ ᱛᱩᱞᱩᱡ ᱮ ᱜᱟᱞᱢᱟᱨᱟᱜ ᱠᱟᱱ ᱛᱟᱦᱮᱸᱱᱟ, ᱟᱡ ᱨᱮᱱ ᱜᱩᱞᱟᱢ ᱠᱚ ᱦᱚᱛᱮ ᱛᱮ, ᱱᱟᱹᱵᱤ ᱠᱚ ᱦᱚᱛᱮ ᱛᱮ ᱜᱟᱞᱢᱟᱨᱟᱜ ᱠᱟᱱ ᱛᱟᱦᱮᱸᱱᱟ᱾ ᱢᱮᱱᱠᱷᱟᱱ ᱢᱟᱨᱮ ᱱᱤᱭᱚᱢ ᱨᱮᱭᱟᱜ ᱢᱩᱪᱟᱹᱫ ᱯᱩᱛᱷᱤ ᱠᱷᱚᱱ ᱢᱟᱛᱷᱟᱭ ᱵᱷᱟᱹᱜᱤ ᱥᱚᱢᱵᱟᱫ ᱦᱟᱹᱵᱤᱡ ᱵᱚᱱ ᱧᱮᱞ ᱠᱮᱭᱟ, 450 ᱵᱚᱪᱷᱚᱨ ᱨᱮᱭᱟᱜ ᱚᱱᱛᱚᱨ ᱢᱮᱱᱟᱜᱼᱟ᱾ ᱵᱟᱭᱵᱮᱞ ᱨᱮᱭᱟᱜ ᱢᱤᱢᱤᱫ ᱤᱛᱤᱦᱟᱥ ᱵᱚᱱ ᱯᱟᱲᱦᱟᱣ ᱞᱮᱠᱷᱟᱡ, ᱚᱱᱟ ᱵᱤᱵᱚᱨᱚᱱ ᱠᱚᱵᱚᱱ ᱯᱟᱲᱦᱟᱣ ᱞᱮᱠᱷᱟᱱ, ᱢᱩᱪᱟᱹᱫ ᱯᱩᱛᱷᱤ, ᱢᱮᱛᱟᱜ ᱢᱮ, ᱢᱟᱞᱟᱠᱤ ᱨᱮᱭᱟᱜ ᱯᱩᱛᱷᱤ ᱠᱷᱚᱱ ᱢᱟᱛᱷᱟᱭ ᱵᱷᱟᱹᱜᱤ ᱥᱚᱢᱵᱟᱫ ᱦᱟᱹᱵᱤᱡ 450 ᱵᱚᱪᱷᱚᱨ ᱨᱮᱭᱟᱜ ᱜᱮᱯ ᱢᱮᱱᱟᱜᱼᱟ, ᱥᱯᱮᱥ ᱢᱮᱱᱟᱜᱼᱟ ᱚᱸᱰᱮ᱾ ᱟᱨ ᱤᱥᱥᱚᱨ ᱫᱚ ᱛᱤᱱᱨᱮ ᱩᱱᱠᱩ ᱠᱚ ᱢᱟᱱᱣᱟ ᱠᱚ ᱛᱩᱞᱩᱡ ᱮ ᱜᱟᱞᱢᱟᱨᱟᱜ ᱠᱟᱱ ᱛᱟᱦᱮᱸᱱᱟ, ᱟᱪᱠᱟ ᱜᱮ ᱩᱱᱠᱩ ᱛᱩᱞᱩᱡ ᱜᱟᱞᱢᱟᱨᱟᱜ ᱫᱚᱭ ᱵᱚᱱᱫ ᱠᱮᱫᱟ, ᱥᱮ ᱩᱱᱠᱩ ᱛᱩᱞᱩᱡ ᱧᱟᱯᱟᱢᱚᱜ ᱮ ᱵᱚᱱᱫ ᱠᱮᱫᱟ᱾ ᱪᱮᱫᱟᱜ ᱵᱚᱱᱫ ᱠᱮᱫᱟᱭ? ᱟᱨ 450 ᱵᱚᱪᱷᱚᱨ ᱵᱟᱫ ᱟᱪᱠᱟ ᱜᱮ ᱢᱟᱨᱤᱭᱟᱢ ᱴᱷᱮᱡ ᱢᱤᱫᱴᱮᱱ ᱵᱷᱟᱹᱜᱤ ᱥᱚᱢᱵᱟᱫ ᱦᱤᱡᱩᱜ ᱠᱟᱱᱟ᱾ ᱢᱮᱛᱟᱜ ᱢᱮ ᱪᱮᱫ? ᱚᱸᱰᱮ ᱢᱤᱫᱴᱮᱡ ᱥᱟᱸᱫᱮᱥ ᱮ ᱠᱩᱞ ᱫᱟ᱾ ᱚᱱᱟ ᱵᱚᱱ ᱧᱟᱢ ᱞᱮᱠᱷᱟᱡ ᱞᱩᱠ ᱵᱷᱟᱹᱜᱤ ᱥᱚᱢᱵᱟᱫ ᱯᱟᱹᱦᱤᱞ ᱦᱟᱹᱴᱤᱧ ᱟᱨ 31 ᱠᱟᱹᱞᱤ ᱵᱚᱱ ᱯᱟᱲᱦᱟᱣ ᱞᱮᱠᱷᱟᱡ, ᱥᱮᱨᱢᱟ ᱠᱷᱚᱡ ᱢᱤᱫᱴᱮᱡ ᱥᱮᱨᱢᱟ ᱜᱚᱰᱮᱛ ᱫᱚ, ᱥᱚᱨᱜᱚ ᱫᱩᱛ ᱫᱚ, ᱥᱮᱨᱢᱟ ᱜᱚᱰᱮᱛ ᱫᱚ ᱢᱤᱫᱴᱮᱡ ᱥᱟᱸᱫᱮᱥ ᱮ ᱟᱹᱜᱩᱭᱮᱫᱟ, ᱟᱢ ᱫᱚᱢ ᱵᱷᱟᱹᱨᱛᱤ ᱦᱚᱲᱢᱚ ᱟᱨ ᱢᱤᱫᱴᱮᱡ ᱠᱚᱲᱟ ᱜᱤᱫᱽᱨᱟᱹᱢ ᱡᱟᱱᱟᱢᱮᱭᱟ ᱟᱨ ᱩᱱᱤᱭᱟᱜ ᱧᱩᱛᱩᱢ ᱫᱚ ᱤᱢᱟᱱᱩᱭᱮᱞ ᱮᱢ ᱫᱚᱦᱚᱭ ᱛᱟᱭᱟ᱾ ᱚᱱᱟ ᱨᱮᱭᱟᱜ ᱢᱟᱱᱮ ᱫᱚ ᱥᱮ ᱢᱚᱛᱞᱚᱵ ᱛᱮᱫ ᱫᱚ ᱦᱩᱭᱩᱜ ᱠᱟᱱᱟ ᱤᱥᱥᱚᱨ ᱟᱵᱚ ᱛᱩᱞᱩᱡ, ᱤᱥᱥᱚᱨ ᱟᱵᱚ ᱛᱩᱞᱩᱡ᱾ ᱫᱩᱞᱟᱹᱲᱤᱭᱟᱹ ᱵᱚᱭᱦᱟ ᱢᱤᱥᱨᱟ ᱠᱚ, ᱢᱟᱨᱮ ᱱᱤᱭᱚᱢ ᱨᱮ ᱤᱥᱥᱚᱨ ᱫᱚ ᱢᱤᱢᱤᱫ ᱦᱚᱲ ᱠᱚ ᱛᱩᱞᱩᱡ ᱮ ᱜᱟᱞᱢᱟᱨᱟᱣ ᱞᱮᱫᱟ, ᱥᱮ ᱢᱟᱱᱣᱟ ᱠᱚ ᱛᱩᱞᱩᱡ ᱮ ᱜᱟᱞᱢᱟᱨᱟᱜ ᱠᱟᱱ ᱛᱟᱦᱮᱸᱱᱟ, ᱟᱡᱨᱮᱱ ᱜᱩᱞᱟᱢ ᱠᱚ ᱦᱚᱛᱮ ᱛᱮ, ᱱᱟᱵᱤ ᱠᱚ ᱦᱚᱛᱮ ᱛᱮᱭ ᱜᱟᱞᱢᱟᱨᱟᱜ ᱠᱟᱱ ᱛᱟᱦᱮᱸᱱᱟ᱾ ᱢᱮᱱᱠᱷᱟᱱ ᱢᱟᱱᱣᱟ ᱠᱚ ᱟᱠᱚᱣᱟᱜ ᱵᱟᱹᱲᱤᱡ ᱦᱩᱫᱤᱥ, ᱵᱟᱹᱲᱤᱡ ᱪᱟᱹᱞᱤ ᱪᱚᱞᱚᱱ ᱤᱭᱟᱹᱛᱮ ᱤᱥᱥᱚᱨ ᱠᱷᱚᱡ ᱠᱚ ᱥᱟᱺᱜᱤᱧ ᱮᱱᱟ ᱟᱨ 450 ᱵᱚᱪᱷᱚᱨ ᱜᱟᱞᱢᱟᱨᱟᱜ ᱮ ᱵᱟᱹᱜᱤ ᱠᱮᱫᱟ᱾ ᱢᱟᱱᱣᱟ ᱠᱚ ᱛᱩᱞᱩᱡ ᱜᱟᱞᱢᱟᱨᱟᱜ ᱮ ᱵᱟᱹᱜᱤ ᱠᱮᱫᱟ᱾ ᱟᱨ 450 ᱵᱚᱪᱷᱚᱨ ᱵᱟᱫ ᱢᱟᱛᱷᱟᱭ ᱵᱷᱟᱹᱜᱤ ᱥᱚᱢᱵᱟᱫ ᱨᱮ ᱢᱤᱫᱴᱮᱡ ᱠᱟᱛᱷᱟ ᱫᱚ ᱯᱩᱨᱟᱹᱜ ᱠᱟᱱᱟ᱾ ᱥᱮᱨᱢᱟ ᱜᱚᱰᱮᱛ ᱫᱚ ᱢᱤᱫᱴᱮᱡ ᱥᱟᱸᱫᱮᱥ ᱮ ᱟᱹᱜᱩᱭᱮᱫᱟ, ᱟᱢ ᱫᱚᱢ ᱵᱷᱟᱹᱨᱛᱤ ᱦᱚᱲᱢᱚᱜᱼᱟ ᱟᱨ ᱢᱤᱫᱴᱮᱡ ᱠᱚᱲᱟ ᱜᱤᱫᱽᱨᱟᱹᱢ ᱡᱟᱱᱟᱢᱮᱭᱟ, ᱩᱱᱤᱭᱟᱜ ᱧᱩᱛᱩᱢ ᱫᱚ ᱤᱢᱟᱱᱩᱭᱮᱞ ᱮᱢ ᱫᱚᱦᱚᱭ ᱛᱟᱭᱟ᱾ ᱟᱨ ᱩᱱᱤᱭᱟᱜ ᱨᱮᱭᱟᱜ ᱢᱟᱱᱮ ᱫᱚ ᱦᱩᱭᱩᱜ ᱠᱟᱱᱟ ᱤᱥᱥᱚᱨ ᱟᱵᱚ ᱛᱩᱞᱩᱡ᱾ ᱫᱩᱞᱟᱹᱲᱤᱭᱟᱹ ᱵᱚᱭᱦᱟ ᱢᱤᱥᱨᱟ ᱠᱚ, ᱤᱥᱥᱚᱨᱟᱜ ᱫᱩᱞᱟᱹᱲ ᱱᱚᱰᱮ ᱵᱚᱱ ᱧᱮᱞ ᱠᱮᱭᱟ᱾ ᱩᱱᱤ ᱫᱚ ᱢᱟᱱᱣᱟ ᱠᱚᱣᱟᱜ ᱠᱟᱹᱢᱤ ᱠᱷᱚᱡ ᱮ ᱥᱟᱺᱜᱤᱧ ᱞᱮᱱᱟ, ᱢᱟᱱᱣᱟ ᱠᱚᱣᱟᱜ ᱠᱟᱹᱢᱤ ᱧᱮᱞᱛᱮ ᱟᱹᱰᱤ ᱜᱮ ᱟᱹᱲᱤᱥ ᱪᱟᱵᱟ ᱞᱮᱱᱟ, ᱢᱟᱱᱣᱟ ᱠᱚᱣᱟᱜ ᱠᱟᱹᱢᱤ ᱧᱮᱞᱛᱮ ᱢᱚᱱ ᱟᱹᱛᱨᱩᱧ ᱞᱮᱱ ᱛᱟᱭᱟ, ᱢᱮᱱᱠᱷᱟᱱ ᱟᱨᱦᱚᱸᱭ ᱫᱩᱞᱟᱹᱲ ᱨᱩᱣᱟᱹᱲᱮᱫ ᱠᱚᱣᱟ᱾ ᱟᱨ ᱚᱸᱰᱮᱭ ᱢᱮᱱᱫᱟ, ᱤᱢᱟᱱᱩᱭᱮᱞ ᱮᱢ ᱫᱚᱦᱚᱭ ᱛᱟᱭᱟ᱾ ᱚᱱᱟ ᱨᱮᱭᱟᱜ ᱢᱚᱛᱞᱚᱵ ᱫᱚ ᱦᱩᱭᱩᱜ ᱠᱟᱱᱟ ᱤᱥᱥᱚᱨ ᱟᱵᱚ ᱛᱩᱞᱩᱡ᱾ ᱢᱮᱛᱟᱜ ᱢᱮ, ᱤᱥᱥᱚᱨ ᱟᱨᱦᱚᱸ ᱥᱟᱱᱟᱭᱮᱫᱮ ᱠᱟᱱᱟ ᱢᱟᱱᱣᱟ ᱠᱚ ᱛᱩᱞᱩᱡ ᱤᱧ ᱛᱟᱦᱮᱱᱟ᱾ ᱛᱚᱵᱮ ᱱᱚᱰᱮ ᱛᱤᱱ ᱢᱟᱨᱟᱝ ᱫᱩᱞᱟᱹᱲ ᱵᱚᱱ ᱧᱟᱢ ᱮᱫᱟ᱾ ᱟᱫᱚ ᱱᱚᱣᱟ ᱠᱚ ᱠᱟᱛᱷᱟ ᱟᱸᱡᱚᱢ ᱠᱟᱛᱮ ᱢᱟᱹᱨᱤᱭᱟᱢ ᱮ ᱢᱮᱱᱫᱟ, ᱱᱚᱣᱟ ᱫᱚ ᱪᱤᱠᱟᱛᱮ ᱦᱩᱭ ᱫᱟᱲᱮᱭᱟᱜᱼᱟ? ᱤᱧ ᱢᱟᱧ ᱠᱩᱸᱣᱟᱨᱤ ᱜᱮ᱾ ᱩᱱ ᱥᱚᱢᱚᱭ ᱨᱮᱵᱚᱱ ᱧᱮᱞ ᱠᱮᱭᱟ, ᱛᱮᱦᱮᱧ ᱱᱚᱣᱟ ᱟᱵᱚᱣᱟᱜ ᱥᱚᱢᱟᱡᱽ ᱨᱮᱵᱚᱱ ᱧᱮᱞ ᱠᱮᱭᱟ, ᱠᱩᱲᱤ ᱦᱚᱯᱚᱱ ᱥᱮ ᱢᱟᱹᱭᱡᱤ ᱠᱚᱣᱟᱜ ᱥᱛᱷᱟᱱ ᱫᱚ ᱟᱹᱰᱤ ᱜᱮ ᱥᱚᱨᱚᱥ ᱥᱮ ᱢᱤᱫᱴᱮᱡ ᱢᱚᱡᱽ ᱥᱛᱷᱟᱱ ᱨᱮ ᱢᱮᱱᱟᱜᱼᱟ᱾ ᱥᱮ ᱡᱟᱦᱟᱸ ᱞᱮᱠᱟ ᱜᱮ ᱩᱱᱤ ᱩᱯᱚᱨ ᱛᱮ ᱢᱤᱫᱴᱮᱡ ᱵᱚᱫᱱᱟᱢ ᱦᱮᱡ ᱞᱮᱱᱠᱷᱟᱡ, ᱜᱚᱴᱟ ᱟᱛᱳ ᱨᱮ ᱥᱮ ᱟᱰᱮ ᱯᱟᱥᱮ ᱨᱮ ᱦᱚᱲ ᱠᱚᱠᱚ ᱱᱤᱱᱫᱟᱹ ᱪᱟᱨᱪᱟᱭᱟ, ᱦᱚᱲ ᱠᱚᱠᱚ ᱜᱟᱞᱢᱟᱨᱟᱜᱼᱟ, ᱦᱚᱲ ᱠᱚ ᱵᱟᱹᱲᱤᱡ ᱠᱚ ᱢᱮᱱᱟ, ᱡᱟᱦᱟᱱᱟᱜ ᱜᱮ ᱫᱳᱥ ᱦᱩᱭ ᱞᱮᱱᱠᱷᱟᱡ᱾ ᱢᱮᱱᱠᱷᱟᱡ ᱩᱱ ᱥᱚᱢᱚᱭ ᱨᱮ ᱢᱟᱹᱨᱤᱭᱟᱢ ᱞᱟᱹᱜᱤᱫ ᱠᱩᱸᱣᱟᱨᱤ ᱜᱮᱭ ᱛᱟᱦᱮᱸ ᱠᱟᱱᱟ, ᱵᱤᱱᱟᱹ ᱵᱟᱯᱞᱟ ᱜᱮᱭ ᱛᱟᱦᱮᱸ ᱠᱟᱱᱟ᱾ ᱟᱨ ᱩᱱᱤ ᱴᱷᱮᱡ ᱥᱟᱸᱫᱮᱥ ᱦᱤᱡᱩᱜ ᱠᱟᱱᱟ, ᱥᱮᱨᱢᱟ ᱫᱩᱛ ᱫᱚ ᱢᱤᱫᱴᱮᱡ ᱥᱟᱸᱫᱮᱥ ᱮ ᱟᱹᱜᱩᱭᱮᱫᱟ, ᱢᱮᱱᱫᱟ, ᱟᱢ ᱫᱚᱢ ᱵᱟᱹᱲᱛᱤ ᱦᱚᱲᱢᱚᱜᱼᱟ᱾ ᱟᱨ ᱢᱤᱫᱴᱮᱡ ᱠᱚᱲᱟ ᱜᱤᱫᱽᱨᱟᱹᱢ ᱡᱟᱱᱟᱢᱮᱭᱟ, ᱩᱱᱤᱭᱟᱜ ᱧᱩᱛᱩᱢ ᱫᱚ ᱮᱢᱟᱱᱩᱭᱮᱞᱮᱢ ᱫᱚᱦᱚᱭ ᱛᱟᱭᱟ᱾ ᱚᱱᱟ ᱨᱮᱭᱟᱜ ᱢᱚᱛᱞᱚᱵ ᱥᱮ ᱢᱟᱱᱮ ᱫᱚ ᱦᱩᱭᱩᱜ ᱠᱟᱱᱟ ᱤᱥᱚᱨ ᱟᱵᱚ ᱛᱩᱞᱩᱡ᱾ ᱫᱩᱞᱟᱹᱲᱤᱭᱟᱹ ᱵᱚᱭᱦᱟ ᱢᱤᱥᱨᱟ ᱠᱚ, ᱱᱚᱣᱟ ᱠᱚ ᱠᱟᱛᱷᱟ ᱟᱸᱡᱚᱢ ᱠᱟᱛᱮ ᱢᱟᱹᱨᱤᱭᱟᱢᱮ ᱢᱮᱱᱫᱟ, ᱤᱧ ᱢᱟᱧ ᱠᱩᱸᱣᱟᱨᱤ ᱜᱮ, ᱤᱧ ᱢᱟ ᱵᱤᱱᱟᱹ ᱵᱟᱯᱞᱟ ᱜᱮ, ᱵᱟᱯᱞᱟ ᱵᱟᱝ ᱦᱩᱭ ᱠᱟᱱ ᱛᱤᱧᱟᱹ, ᱪᱤᱠᱟᱹᱛᱮ ᱱᱚᱣᱟ ᱫᱚ ᱦᱩᱭ ᱫᱟᱲᱮᱭᱟᱜᱼᱟ? ᱢᱮᱱᱠᱷᱟᱱ ᱮᱱᱦᱚᱸ ᱤᱥᱚᱨᱟᱜ ᱢᱚᱱᱮ ᱡᱚᱝ ᱞᱮᱠᱟ ᱜᱮ ᱦᱩᱭᱩᱜ ᱢᱟ, ᱤᱥᱚᱨᱟᱜ ᱢᱚᱱᱮ ᱡᱚᱝ ᱯᱩᱨᱟᱹᱣ ᱠᱚᱜ ᱢᱟ᱾ ᱟᱨ ᱥᱮᱨᱢᱟ ᱜᱚᱰᱮᱛᱮ ᱡᱚᱵᱟᱵ ᱨᱩᱣᱟᱹᱲ ᱫᱟ, ᱢᱮᱱᱫᱟᱭ, ᱚᱱᱟ ᱵᱚᱱ ᱯᱟᱲᱦᱟᱣ ᱞᱮᱠᱷᱟᱱ ᱞᱩᱠ ᱵᱷᱟᱹᱜᱤ ᱥᱚᱢᱵᱟᱫ ᱯᱟᱹᱦᱤᱞ ᱦᱟᱹᱴᱤᱧ 35 ᱠᱟᱹᱞᱤ ᱨᱮ ᱚᱸᱰᱮᱭ ᱢᱮᱱᱫᱟ, ᱢᱟᱹᱨᱤᱭᱟᱢ ᱞᱟᱹᱜᱤᱫ ᱢᱤᱫᱴᱮᱡ ᱠᱟᱛᱷᱟ ᱥᱮᱨᱢᱟ ᱜᱚᱰᱮᱛ ᱫᱚᱭ ᱢᱮᱱᱫᱟ, ᱢᱮᱱᱫᱟᱭ, ᱥᱤᱥᱤᱨᱡᱟᱹᱣᱤᱡ ᱤᱥᱚᱨᱟᱜ ᱟᱛᱢᱟ ᱦᱚᱛᱮ ᱛᱮ ᱟᱢ ᱫᱚᱢ ᱵᱷᱟᱹᱨᱛᱤ ᱦᱚᱲᱢᱚᱜᱼᱟ, ᱟᱨ ᱟᱢ ᱚᱠᱚᱭ ᱜᱤᱫᱽᱨᱟᱹᱢ ᱡᱟᱱᱟᱢᱮᱭᱟ, ᱢᱮᱥᱟᱜ ᱢᱮ, ᱟᱢ ᱚᱠᱚᱭ ᱜᱤᱫᱽᱨᱟᱹᱢ ᱡᱟᱱᱟᱢᱮᱭᱟ, ᱩᱱᱤ ᱫᱚ ᱟᱡ ᱨᱮᱱ ᱦᱚᱲ ᱠᱚᱭ ᱵᱟᱧᱪᱟᱣ ᱠᱚᱣᱟ᱾ ᱧᱮᱞ ᱵᱚᱱ ᱢᱤᱫᱴᱮᱡ ᱱᱚᱣᱟ ᱨᱮᱭᱟᱜ ᱢᱟᱱᱮ ᱪᱮᱫ ᱞᱮᱠᱟ ᱦᱩᱭᱩᱜ ᱠᱟᱱᱟ᱾ ᱟᱢ ᱦᱚᱸ ᱡᱩᱫᱤ ᱥᱚᱢᱚᱭ ᱟᱨ ᱚᱠᱛᱮᱢ ᱧᱟᱢ ᱞᱮᱠᱷᱟᱱ ᱱᱚᱣᱟ ᱯᱟᱴ ᱯᱟᱲᱦᱟᱣ ᱢᱮ, ᱱᱚᱣᱟ ᱠᱟᱹᱞᱤ ᱯᱟᱲᱦᱟᱣ ᱢᱮ᱾ ᱞᱩᱠ ᱵᱷᱟᱹᱜᱤ ᱥᱚᱢᱵᱟᱫ ᱯᱟᱹᱦᱤᱞ ᱦᱟᱹᱴᱤᱧ 35 ᱠᱟᱹᱞᱤ, ᱚᱸᱰᱮ ᱥᱮᱨᱢᱟ ᱜᱚᱰᱮᱛᱮ ᱢᱮᱱᱫᱟ, ᱤᱥᱚᱨᱟᱜ ᱟᱛᱢᱟ ᱦᱚᱛᱮ ᱛᱮ ᱟᱢ ᱫᱚᱢ ᱵᱷᱟᱹᱨᱛᱤ ᱦᱚᱲᱢᱚᱜᱼᱟ, ᱟᱨ ᱩᱱᱤ ᱜᱤᱫᱽᱨᱟᱹᱢ ᱡᱟᱱᱟᱢᱮᱭᱟ, ᱩᱱᱤᱭᱟᱜ ᱨᱟᱡᱽ ᱫᱚ ᱜᱚᱴᱟ ᱫᱷᱟᱹᱨᱛᱤ ᱨᱮ ᱛᱟᱦᱮᱱᱟ ᱟᱨ ᱵᱟᱝ ᱪᱟᱵᱟᱜᱼᱟ, ᱛᱤᱥ ᱜᱮ ᱵᱟᱝ ᱢᱩᱪᱟᱹᱫᱚᱜᱼᱟ᱾ ᱫᱩᱞᱟᱹᱲᱤᱭᱟᱹ ᱵᱚᱭᱦᱟ ᱢᱤᱥᱨᱟ ᱠᱚ, ᱛᱤᱦᱤᱧ ᱱᱩᱱ ᱢᱟᱨᱟᱝ ᱫᱷᱟᱹᱨᱛᱤ ᱵᱚᱱ ᱧᱮᱞᱟ, ᱦᱚᱸ ᱟᱭᱢᱟ ᱩᱛᱟᱹᱨ ᱱᱚᱣᱟ ᱫᱤᱥᱚᱢ ᱨᱮ ᱱᱩᱱ ᱢᱟᱨᱟᱝ ᱜᱚᱴᱟ ᱥᱚᱝᱥᱟᱨ, ᱨᱩᱥ, ᱠᱟᱱᱟᱰᱟ, ᱟᱢᱮᱨᱤᱠᱟ, ᱛᱩᱨᱠᱤ, ᱛᱷᱟᱭᱞᱮᱱᱰ, ᱥᱮ ᱱᱚᱝᱠᱟᱱ ᱚᱠᱟ ᱫᱤᱥᱚᱢ ᱵᱟᱹᱱᱩᱜᱼᱟ ᱡᱮ ᱠᱤ ᱚᱠᱟᱨᱮ ᱯᱨᱚᱵᱷᱩ ᱡᱤᱥᱩ ᱢᱟᱹᱥᱤ ᱵᱟᱠᱚ ᱥᱟᱨᱦᱟᱣ ᱫᱮ ᱠᱟᱱᱟ᱾ ᱜᱚᱴᱟ ᱫᱤᱥᱚᱢ ᱨᱮ ᱛᱮᱦᱮᱧᱟᱜ ᱱᱚᱣᱟ ᱫᱤᱱ ᱟᱨ ᱚᱠᱛᱮ ᱞᱮᱠᱟ ᱥᱮ ᱢᱟᱨᱟᱝ ᱫᱤᱱ ᱨᱮ ᱪᱮᱫ ᱞᱮᱠᱟ ᱵᱚᱱ ᱥᱟᱡᱟᱜ ᱠᱟᱱᱟ ᱵᱚᱱ, ᱥᱟᱯᱲᱟᱜ ᱠᱟᱱᱟ ᱵᱚᱱ, ᱤᱥᱥᱚᱨ ᱞᱟᱹᱜᱤᱫ ᱥᱮᱣᱟ ᱫᱮᱣᱟ, ᱤᱥᱥᱚᱨ ᱞᱟᱹᱜᱤᱫ ᱢᱚᱦᱤᱢᱟ ᱦᱩᱭᱩᱜ ᱠᱟᱱᱟ, ᱚᱱᱠᱟ ᱜᱚᱴᱟ ᱫᱤᱥᱚᱢ ᱨᱮ ᱤᱥᱥᱚᱨ ᱠᱚ ᱥᱟᱨᱦᱟᱣ ᱫᱮ ᱠᱟᱱᱟ᱾ ᱟᱫᱚ ᱛᱮᱦᱮᱧ ᱧᱮᱞ ᱦᱩᱭ ᱞᱮᱱᱠᱷᱟᱱ ᱪᱮᱫ ᱨᱩᱥ ᱛᱮ ᱪᱟᱞᱟᱣ ᱞᱮᱱᱟ ᱯᱨᱚᱵᱷᱩ ᱡᱤᱥᱩ ᱢᱟᱹᱥᱤ ᱫᱚ? ᱵᱟᱝ᱾ ᱵᱷᱟᱨᱚᱛ ᱛᱮ ᱦᱮᱡ ᱞᱮᱱᱟ ᱯᱨᱚᱵᱷᱩ ᱡᱤᱥᱩ ᱢᱟᱹᱥᱤ ᱫᱚ? ᱵᱟᱝ᱾ ᱪᱤᱱ ᱛᱮ ᱪᱟᱞᱟᱣ ᱞᱮᱱᱟ ᱯᱨᱚᱵᱷᱩ ᱡᱤᱥᱩ ᱢᱟᱹᱥᱤ ᱫᱚ? ᱵᱟᱝ᱾ ᱛᱤᱱᱟᱹᱜ ᱛᱤᱱᱟᱹᱜ ᱚᱱᱠᱟ ᱧᱩᱢ ᱛᱮ ᱵᱟᱝ ᱪᱟᱵᱟᱜ ᱠᱟᱱᱟ ᱚᱱᱟ ᱫᱤᱥᱚᱢ ᱠᱚ᱾ ᱪᱮᱫ ᱡᱚᱛᱚ ᱡᱟᱭᱜᱟ ᱛᱮ ᱪᱟᱞᱟᱣ ᱞᱮᱱᱟ? ᱵᱟᱭ ᱪᱟᱞᱟᱣ ᱞᱮᱱᱟ᱾ ᱡᱮᱨᱩᱥᱟᱞᱮᱢ ᱠᱷᱚᱡ ᱩᱱᱤᱭᱟᱜ ᱥᱟᱸᱫᱮᱥ ᱛᱮᱫᱚ ᱜᱚᱴᱟ ᱯᱟᱥᱱᱟᱣ ᱱᱟ ᱟᱨ ᱜᱚᱴᱟ ᱫᱤᱥᱚᱢ ᱨᱮ ᱤᱥᱥᱚᱨ ᱠᱚ ᱫᱩᱞᱟᱹᱲ ᱠᱮᱫᱮᱭᱟ ᱟᱨ ᱩᱱᱤ ᱠᱚ ᱥᱟᱨᱦᱟᱣ ᱫᱮ ᱠᱟᱱᱟ, ᱩᱱᱤ ᱠᱚ ᱢᱚᱦᱤᱢᱟᱣᱟᱭ ᱠᱟᱱᱟ᱾ ᱪᱮᱫᱟᱜ ᱛᱮ ᱜᱚᱜ ᱠᱟᱛᱷᱟ ᱛᱟᱦᱮᱸ ᱠᱟᱱᱟ, ᱱᱩᱭᱟᱜ ᱥᱮᱨᱢᱟ ᱜᱚᱰᱮᱛ ᱦᱚᱛᱮ ᱛᱮ ᱢᱤᱫᱴᱮᱱ ᱥᱟᱸᱫᱮᱥ ᱦᱮᱡ ᱞᱮᱱᱟ, ᱩᱱᱤᱭᱟᱜ ᱨᱟᱡᱽ ᱫᱚ ᱵᱟᱝ ᱪᱟᱵᱟᱜᱼᱟ, ᱵᱟᱝ ᱢᱩᱪᱟᱹᱫᱚᱜᱼᱟ᱾ ᱱᱚᱣᱟ ᱫᱷᱟᱹᱨᱛᱤ ᱨᱮᱱ ᱡᱟᱦᱟᱸ ᱛᱤᱱᱟᱹᱜ ᱠᱚ ᱠᱩᱨᱩᱢᱩᱴᱩᱭ ᱨᱮᱦᱚᱸ, ᱡᱟᱦᱟᱸ ᱛᱤᱱᱟᱹᱜ ᱠᱚ ᱪᱮᱥᱴᱟᱭ ᱨᱮᱦᱚᱸ, ᱡᱟᱦᱟᱸ ᱛᱤᱱᱟᱹᱜ ᱠᱚ ᱡᱟᱦᱟᱸ ᱞᱮᱠᱟᱭ ᱨᱮᱦᱚᱸ, ᱩᱱᱤᱭᱟᱜ ᱨᱟᱡᱽ ᱛᱮᱫ ᱨᱮᱭᱟᱜ ᱢᱩᱪᱟᱹᱫ ᱫᱚ ᱵᱟᱹᱱᱩᱜᱼᱟ᱾ ᱚᱱᱟ ᱤᱭᱟᱹᱛᱮ ᱱᱚᱣᱟ ᱠᱚ ᱠᱟᱛᱷᱟ ᱠᱷᱚᱡ ᱛᱮᱦᱮᱧ ᱯᱩᱥᱴᱟᱹᱣ ᱛᱮ ᱟᱵᱚ ᱵᱚᱱ ᱵᱟᱰᱟᱭ ᱫᱟᱲᱮᱭᱟᱜ ᱠᱟᱱᱟ, ᱟᱵᱚᱣᱟᱜ ᱢᱚᱱ ᱚᱱᱛᱚᱨ ᱠᱚ ᱩᱱᱤ ᱥᱟᱨᱦᱟᱣᱮ ᱞᱟᱹᱜᱤᱫ, ᱥᱮ ᱱᱚᱜᱼᱚᱭ ᱢᱟᱨᱟᱝ ᱫᱤᱱ ᱚᱠᱟ ᱨᱮᱵᱚᱱ ᱡᱟᱨᱣᱟᱜ ᱠᱟᱱ, ᱥᱮ ᱱᱚᱣᱟ ᱢᱟᱨᱟᱝ ᱫᱤᱱ ᱚᱠᱟ ᱠᱟᱱ, ᱱᱚᱣᱟ ᱫᱚ ᱱᱚᱣᱟ ᱞᱟᱹᱜᱤᱫ ᱠᱟᱱᱟ᱾ ᱩᱱᱤ ᱤᱥᱥᱚᱨ ᱵᱟᱵᱟ ᱟᱨᱦᱚᱸᱭ ᱫᱩᱞᱟᱹᱲ ᱨᱩᱣᱟᱹᱲ ᱠᱮᱫ ᱵᱚᱱᱟ ᱟᱨ ᱢᱟᱱᱣᱟ ᱨᱮᱭᱟᱜ ᱥᱣᱚᱨᱩᱯᱮ ᱦᱟᱛᱟᱣ ᱠᱮᱫᱟ᱾ ᱢᱟᱱᱣᱟ ᱢᱩᱴᱷᱟᱹᱱ ᱛᱮ ᱩᱱᱤ ᱤᱥᱥᱚᱨ ᱛᱮᱫ ᱜᱮ ᱱᱚᱣᱟ ᱫᱷᱟᱹᱨᱛᱤ ᱛᱮ ᱦᱮᱡ ᱮᱱᱟ ᱟᱨ ᱢᱤᱢᱤᱫ ᱢᱟᱱᱣᱟ ᱠᱚ ᱟᱨᱦᱚᱸᱭ ᱵᱟᱧᱪᱟᱣ ᱨᱩᱣᱟᱹᱲ ᱠᱮᱫ ᱠᱚᱣᱟ᱾ ᱢᱟᱨᱮ ᱱᱤᱭᱚᱢ ᱨᱮᱵᱚᱱ ᱧᱮᱞ ᱠᱮᱜᱼᱟ, ᱢᱟᱱᱣᱟ ᱠᱚ ᱛᱩᱞᱩᱡ ᱜᱟᱞᱢᱟᱨᱟᱜ ᱠᱟᱱ ᱛᱟᱦᱮᱸᱱᱟ, ᱟᱡ ᱨᱮᱱ ᱱᱟᱵᱤ ᱠᱚ ᱦᱚᱛᱮ ᱛᱮ, ᱟᱡ ᱨᱮᱱ ᱜᱩᱞᱟᱢ ᱠᱚ ᱦᱚᱛᱮ ᱛᱮ ᱜᱟᱞᱢᱟᱨᱟᱜ ᱠᱟᱱ ᱛᱟᱦᱮᱸᱱᱟ᱾ ᱢᱮᱱᱠᱷᱟᱱ 450 ᱵᱚᱪᱷᱚᱨ ᱵᱟᱫ ᱟᱨᱦᱚᱸ ᱤᱥᱥᱚᱨ ᱟᱭᱟᱜ ᱫᱩᱞᱟᱹᱲᱮ ᱨᱩᱣᱟᱹᱲ ᱮᱫᱟ ᱱᱚᱣᱟ ᱫᱷᱟᱹᱨᱛᱤ ᱨᱮ, ᱟᱨ ᱢᱟᱱᱣᱟ ᱠᱚᱭ ᱫᱩᱞᱟᱹᱲ ᱨᱩᱣᱟᱹᱲᱮᱫ ᱠᱚᱣᱟ᱾ ᱢᱮᱱᱫᱟ, "ᱤᱧ ᱟᱯᱮ ᱛᱩᱞᱩᱡ ᱢᱤᱱᱟᱹᱧᱟ᱾" ᱚᱱᱟ ᱤᱭᱟᱹ ᱛᱮᱜᱮ ᱛᱮᱦᱮᱧ ᱢᱟᱨᱟᱝ ᱫᱤᱱ ᱫᱚ ᱠᱟᱱᱟ᱾ ᱟᱫᱚ ᱛᱮᱦᱮᱧ ᱟᱢ ᱯᱩᱥᱴᱟᱹᱣ ᱛᱮ ᱵᱟᱰᱟᱭ ᱠᱟᱜ ᱟᱢ, ᱱᱚᱣᱟ ᱢᱟᱹᱥᱤ ᱡᱤᱭᱚᱱ ᱨᱮ ᱢᱮᱱᱟᱢᱟ, ᱤᱥᱥᱚᱨ ᱥᱮᱣᱟ ᱫᱮᱣᱟ ᱡᱤᱭᱚᱱ ᱨᱮ ᱢᱮᱱᱟᱢᱟ, ᱟᱢ ᱵᱟᱰᱟᱭ ᱠᱟᱜ ᱢᱮ, ᱤᱥᱥᱚᱨ ᱫᱚᱭ ᱫᱩᱞᱟᱹᱲ ᱨᱩᱣᱟᱹᱲ ᱠᱟᱜ ᱢᱮᱭᱟ᱾ ᱚᱱᱟ ᱤᱭᱟᱹ ᱛᱮᱜᱮ ᱢᱟᱱᱣᱟ ᱨᱮᱭᱟᱜ ᱢᱩᱴᱷᱟᱹᱱᱮ ᱦᱟᱛᱟᱣ ᱠᱮᱫᱟ ᱟᱨ ᱱᱚᱣᱟ ᱫᱷᱟᱹᱨᱛᱤ ᱛᱮ ᱦᱮᱡ ᱮᱱᱟ ᱟᱵᱚ ᱢᱤᱢᱤᱫ ᱠᱚ ᱞᱟᱹᱜᱤᱫ ᱢᱚᱡᱟᱜ ᱦᱚᱨ ᱨᱮ᱾ ᱱᱟᱣᱟ ᱱᱤᱭᱚᱢ ᱨᱮᱵᱚᱱ ᱯᱟᱲᱦᱟᱣ ᱞᱮᱠᱷᱟᱡ, ᱢᱟᱹᱛᱤ, ᱢᱟᱨᱠᱩᱥ, ᱞᱩᱠᱟ, ᱡᱚᱦᱚᱱ ᱨᱮᱵᱚᱱ ᱯᱟᱲᱦᱟᱣ ᱞᱮᱠᱷᱟᱡ, ᱚᱸᱰᱮ ᱫᱚ ᱮᱠᱮᱱ ᱯᱨᱚᱵᱷᱩ ᱵᱟᱵᱟᱧᱪᱟᱣ ᱯᱨᱚᱵᱷᱩ ᱡᱤᱥᱩ ᱢᱟᱹᱥᱤ ᱞᱟᱹᱭᱟᱹᱜᱚᱜ ᱠᱟᱱᱟ᱾ ᱱᱩᱠᱩ ᱯᱩᱱᱭᱟ ᱚᱠᱚᱭ ᱚᱞ ᱠᱚ ᱢᱮᱱᱟᱜ ᱠᱚᱣᱟ, ᱢᱟᱛᱷᱟᱭ, ᱢᱟᱨᱠ ᱟᱨ ᱞᱩᱠ ᱟᱨ ᱡᱚᱦᱚᱱ, ᱱᱩᱠᱩ ᱫᱚ ᱡᱤᱥᱩ ᱢᱟᱹᱥᱤ ᱵᱟᱵᱚᱫ ᱨᱮᱠᱚ ᱞᱟᱹᱭᱫᱟ᱾ ᱟᱨ ᱦᱟᱱᱛᱮ ᱢᱟ ᱪᱤᱴᱷᱤ ᱠᱚ ᱠᱟᱱ, ᱦᱟᱱᱛᱮ ᱢᱟ ᱡᱚᱦᱚᱱ ᱴᱷᱮᱡ ᱥᱚᱫᱚᱨᱟᱜ ᱯᱩᱛᱷᱤ ᱠᱟᱱ᱾ ᱢᱮᱱᱠᱷᱟᱱ ᱱᱚᱣᱟ ᱠᱟᱛᱷᱟ ᱨᱮ ᱯᱩᱥᱴᱟᱹᱣ ᱵᱚᱱ ᱵᱟᱰᱟᱭ ᱫᱟᱲᱮᱭᱟᱜ ᱠᱟᱱᱟ, ᱱᱟᱣᱟ ᱱᱤᱭᱚᱢ ᱨᱮ ᱤᱥᱥᱚᱨ ᱫᱚᱭ ᱫᱩᱞᱟᱹᱲᱮᱫ ᱵᱚᱱ ᱠᱟᱱᱟ᱾ ᱟᱨ ᱚᱱᱟ ᱤᱭᱟᱹ ᱛᱮᱜᱮ ᱛᱮᱦᱮᱧ ᱟᱵᱚ ᱢᱟᱨᱟᱝ ᱫᱤᱱ ᱚᱠᱛᱮ ᱨᱮ ᱥᱮ ᱚᱱᱟ ᱴᱷᱟᱹᱭ ᱨᱮ ᱚᱠᱟ ᱨᱮᱵᱚᱱ ᱡᱟᱨᱣᱟᱜ ᱠᱟᱱ, ᱟᱵᱚ ᱛᱮᱵᱚᱱ ᱥᱟᱡᱟᱣ ᱮᱫᱟ ᱨᱟᱹᱥᱠᱟᱹ ᱛᱮ ᱞᱟᱹᱜᱤᱫ᱾ ᱟᱵᱚᱣᱟᱜ ᱫᱷᱟᱹᱨᱛᱤ ᱨᱮᱭᱟᱜ ᱨᱟᱹᱥᱠᱟᱹ ᱵᱚᱱ ᱥᱚᱫᱚᱨ ᱮᱫᱟ, ᱱᱟᱣᱟ ᱠᱤᱪᱨᱤᱡ ᱦᱚᱨᱚᱜ ᱥᱮᱫ ᱞᱮᱠᱟᱛᱮ ᱨᱟᱹᱥᱠᱟᱹ ᱵᱚᱱ ᱥᱚᱫᱚᱨ ᱮᱫᱟ, ᱢᱚᱱ ᱚᱱᱛᱚᱨ ᱨᱮ ᱟᱹᱰᱤ ᱨᱟᱹᱥᱠᱟᱹ ᱵᱚᱱ ᱟᱹᱭᱠᱟᱹᱣ ᱮᱫᱟ᱾ ᱪᱮᱫᱟᱜ ᱛᱮ ᱤᱥᱥᱚᱨ ᱫᱚ ᱥᱮᱨᱢᱟ ᱵᱟᱹᱜᱤ ᱠᱟᱛᱮ, ᱚᱱᱟ ᱨᱟᱡᱽ ᱵᱟᱹᱜᱤ ᱠᱟᱛᱮ ᱢᱤᱢᱤᱫ ᱢᱟᱱᱣᱟ ᱠᱚ ᱞᱟᱹᱜᱤᱫ ᱦᱚᱨᱮ ᱛᱮᱭᱟᱨ ᱮᱫᱟ᱾ ᱟᱨ ᱚᱱᱟ ᱤᱭᱟᱹ ᱛᱮᱜᱮ ᱟᱹᱰᱤ ᱢᱚᱡᱽ ᱟᱵᱚ ᱵᱚᱱ ᱟᱹᱭᱠᱟᱹᱣ ᱮᱫᱟ᱾ ᱫᱩᱞᱟᱹᱲᱤᱭᱟᱹ ᱵᱚᱭᱦᱟ ᱢᱤᱥᱨᱟ ᱠᱚ, ᱛᱮᱦᱮᱧ ᱟᱢ ᱯᱩᱥᱴᱟᱹᱣ ᱛᱮ ᱵᱟᱰᱟᱭ ᱠᱟᱜ ᱢᱮ, ᱤᱥᱥᱚᱨ ᱫᱚ ᱟᱢᱮ ᱫᱩᱞᱟᱹᱲ ᱨᱩᱣᱟᱹᱲ ᱠᱟᱜ ᱢᱮᱭᱟ᱾ 450 ᱵᱚᱪᱷᱚᱨ ᱞᱟᱦᱟᱨᱮ ᱜᱟᱞᱢᱟᱨᱟᱜ ᱠᱟᱱ ᱛᱟᱦᱮᱸᱱᱟᱭ ᱢᱟᱱᱣᱟ ᱠᱚ ᱛᱩᱞᱩᱡ, ᱢᱮᱱᱠᱷᱟᱱ 450 ᱵᱚᱪᱷᱚᱨ ᱵᱟᱫ ᱟᱨᱦᱚᱸ ᱟᱭᱟᱜ ᱫᱩᱞᱟᱹᱲᱮ ᱥᱚᱫᱚᱨ ᱠᱟᱜᱼᱟ᱾ ᱥᱮᱨᱢᱟ ᱜᱚᱰᱮᱛ ᱦᱚᱛᱮ ᱛᱮ ᱩᱱᱤ ᱠᱩᱸᱣᱟᱨᱤ ᱠᱩᱲᱤ ᱢᱟᱨᱤᱭᱟᱢ ᱴᱷᱮᱡ ᱦᱮᱡ ᱮᱱᱟ ᱟᱨ ᱩᱱᱤ ᱵᱟᱪᱷᱟᱣ ᱠᱮᱫᱮᱭᱟ᱾ ᱟᱨ ᱚᱱᱠᱟ ᱞᱮᱠᱟᱛᱮ ᱤᱥᱥᱚᱨ ᱫᱚ ᱱᱚᱣᱟ ᱫᱷᱟᱹᱨᱛᱤ ᱨᱮ ᱦᱮᱡ ᱮᱱᱟ ᱟᱨ ᱢᱤᱢᱤᱫ ᱢᱟᱱᱣᱟ ᱠᱚᱭ ᱵᱟᱧᱪᱟᱣ ᱠᱮᱫ ᱠᱚᱣᱟ᱾ ᱟᱫᱚ ᱛᱤᱦᱤᱧ ᱟᱢ ᱞᱟᱹᱜᱤᱫ ᱟᱹᱰᱤ ᱢᱚᱡᱟᱜ ᱥᱟᱸᱫᱮᱥ ᱠᱟᱱᱟ, ᱟᱢ ᱞᱟᱹᱜᱤᱫ ᱟᱹᱰᱤ ᱵᱷᱟᱹᱜᱽ ᱟᱱᱟᱜ ᱱᱚᱣᱟ ᱥᱚᱢᱚᱭ ᱟᱨ ᱚᱠᱛᱮ ᱠᱟᱱᱟ᱾ ᱚᱠᱟ ᱦᱚᱨ ᱛᱮ ᱟᱢᱮᱢ ᱛᱟᱲᱟᱢᱮᱫ ᱠᱟᱱ, ᱚᱱᱟ ᱫᱚ ᱟᱹᱰᱤ ᱵᱷᱟᱹᱜᱽ ᱟᱱᱟᱜ ᱦᱚᱨ ᱠᱟᱱᱟ᱾ ᱚᱱᱟᱨᱮ ᱜᱩᱡᱩᱜ ᱟᱨ ᱵᱩᱨᱩᱜ ᱫᱚ ᱵᱟᱹᱱᱩᱜᱼᱟ, ᱚᱱᱟᱨᱮ ᱫᱩᱠ ᱟᱨ ᱦᱟᱨᱠᱮᱛ ᱟᱨ ᱥᱟᱥᱮᱛ ᱫᱚ ᱵᱟᱹᱱᱩᱜᱼᱟ᱾ ᱟᱢᱟᱜ ᱡᱤᱭᱚᱱ ᱨᱮ ᱢᱤᱫᱴᱮᱡ ᱢᱟᱨᱥᱟᱞ, ᱟᱢᱟᱜ ᱡᱤᱭᱚᱱ ᱨᱮ ᱢᱤᱫᱴᱮᱡ ᱢᱚᱡᱽ ᱡᱤᱭᱚᱱ ᱦᱤᱡᱩᱜ ᱞᱟᱹᱜᱤᱫ ᱟᱨ ᱟᱢᱮ ᱵᱟᱧᱪᱟᱣ ᱢᱮᱭᱟ ᱤᱥᱚᱨ᱾ ᱱᱚᱝᱠᱟᱱᱟᱜ ᱟᱹᱛ ᱟᱨ ᱚᱠᱛᱮ ᱛᱮᱦᱮᱧ ᱮᱢ ᱧᱟᱢ ᱠᱟᱜ, ᱚᱱᱟ ᱤᱭᱟᱹᱛᱮ ᱱᱚᱣᱟ ᱢᱟᱹᱥᱤ ᱡᱤᱭᱚᱱ ᱨᱮ ᱢᱮᱱᱟᱢᱟ᱾ ᱫᱷᱟᱹᱨᱛᱤ ᱨᱮᱭᱟᱜ ᱫᱩᱠ ᱛᱟᱠᱞᱤᱯ ᱚᱠᱟ ᱦᱤᱡᱩᱜ ᱠᱟᱱ, ᱢᱩᱥᱠᱤᱞ ᱟᱨ ᱦᱟᱨᱚᱱ ᱚᱠᱟ ᱦᱤᱡᱩᱜ ᱠᱟᱱ, ᱚᱱᱟ ᱠᱚᱛᱮ ᱟᱞᱚᱢ ᱵᱚᱛᱚᱨᱚᱜᱼᱟ᱾ ᱡᱩᱨᱤ ᱯᱟᱹᱨᱤ ᱨᱮ ᱚᱠᱟ ᱠᱟᱛᱷᱟ ᱵᱟᱝ ᱡᱩᱛ ᱜᱚᱫᱚᱜ ᱠᱟᱱ ᱛᱟᱵᱮᱱᱟ, ᱚᱱᱟ ᱤᱭᱟᱹᱛᱮ ᱟᱞᱚᱵᱮᱱ ᱵᱷᱟᱵᱽᱱᱟ ᱜᱚᱫᱚᱜᱼᱟ᱾ ᱥᱮ ᱛᱮᱦᱮᱧ ᱠᱩᱨᱩᱢᱩᱴᱩᱭ ᱵᱮᱱ ᱡᱩᱨᱤ ᱯᱟᱹᱨᱤ ᱢᱚᱡᱽ ᱵᱮᱱ ᱛᱟᱦᱮᱱ᱾ ᱟᱵᱮᱱ ᱢᱚᱡᱽ ᱵᱮᱱ ᱛᱟᱦᱮᱱ ᱠᱷᱟᱡ ᱢᱤᱫ ᱢᱚᱱ ᱛᱮ ᱤᱥᱚᱨ ᱵᱮᱱ ᱥᱟᱨᱦᱟᱣᱮᱭᱟ᱾ ᱟᱨ ᱟᱵᱮᱱ ᱨᱮᱱ ᱜᱤᱫᱽᱨᱟᱹ ᱠᱚ ᱢᱚᱡᱽ ᱦᱚᱨ ᱥᱮᱫ ᱟᱹᱭᱩᱨ ᱠᱚᱵᱮᱱ᱾ ᱟᱨ ᱚᱱᱠᱟ ᱞᱮᱠᱟᱛᱮ ᱫᱷᱚᱨᱚᱢ ᱨᱮᱭᱟᱜ ᱠᱟᱛᱷᱟ ᱠᱚ ᱵᱟᱰᱟᱭ ᱫᱟᱲᱮᱭᱟᱜ᱾ ᱟᱨ ᱩᱱᱠᱩ ᱦᱚᱛᱮ ᱛᱮ, ᱜᱤᱫᱽᱨᱟᱹ ᱠᱚ ᱦᱚᱛᱮ ᱛᱮ ᱢᱚᱦᱤᱢᱟ ᱥᱟᱨᱦᱟᱣ, ᱟᱵᱮᱱ ᱦᱚᱛᱮ ᱛᱮ ᱢᱚᱦᱤᱢᱟ ᱟᱨ ᱥᱟᱨᱦᱟᱣ ᱦᱩᱭᱩᱜ ᱛᱟᱭ ᱩᱱᱤ ᱤᱥᱚᱨᱟᱜ᱾ ᱟᱨ ᱟᱵᱮᱱᱟᱜ ᱢᱤᱢᱤᱫ ᱪᱟᱹᱞᱤ ᱪᱚᱞᱚᱱ ᱠᱚ ᱡᱮᱢᱚᱱᱮ ᱧᱮᱞ ᱟᱨ ᱤᱥᱚᱨ ᱫᱚᱭ ᱠᱩᱥᱤᱭᱟᱜ, ᱟᱨ ᱚᱱᱠᱟ ᱞᱮᱠᱟᱛᱮ ᱩᱱᱤᱭᱟᱜ ᱨᱟᱡᱽ ᱯᱟᱥᱱᱟᱣᱤᱡ ᱨᱮᱱ ᱜᱤᱫᱽᱨᱟᱹᱢ ᱦᱩᱭᱩᱜᱼᱟ᱾ ᱪᱮᱫᱟᱜ ᱛᱮ ᱩᱱᱤᱭᱟᱜ ᱨᱟᱡᱽ ᱨᱮᱭᱟᱜ ᱠᱳᱱᱳ ᱚᱱᱛ ᱜᱮ ᱵᱟᱹᱱᱩᱜᱼᱟ, ᱢᱩᱪᱟᱹᱫ ᱛᱮᱫ ᱜᱮ ᱵᱟᱹᱱᱩᱜᱼᱟ, ᱯᱟᱥᱱᱟᱜ ᱛᱮᱜᱮ ᱛᱟᱦᱮᱱᱟ᱾ ᱜᱚᱴᱟ ᱫᱷᱟᱹᱨᱛᱤ ᱯᱟᱥᱱᱟᱣ ᱠᱟᱱᱟ ᱛᱮᱦᱮᱧ᱾ ᱱᱚᱝᱠᱟᱱ ᱫᱤᱥᱚᱢ ᱵᱟᱹᱱᱩᱜᱼᱟ ᱚᱠᱟ ᱨᱮᱫᱚ ᱛᱮᱦᱮᱧ ᱱᱩᱭ ᱵᱟᱵᱟᱧᱪᱟᱣᱤᱡ ᱟᱵᱚᱨᱮᱱ ᱡᱤᱥᱩ ᱢᱟᱹᱥᱤ ᱵᱟᱠᱚ ᱥᱟᱨᱦᱟᱣ ᱫᱮ ᱠᱟᱱᱟ ᱢᱮᱱᱛᱮ᱾ ᱥᱟᱨᱦᱟᱣ ᱫᱮ ᱠᱟᱱᱟ ᱠᱚ ᱡᱚᱛᱚ ᱴᱷᱟᱹᱭ ᱟᱨ ᱡᱚᱛᱚ ᱡᱟᱭᱜᱟ ᱨᱮ᱾ ᱚᱱᱟ ᱤᱭᱟᱹᱛᱮ ᱛᱮᱦᱮᱧ ᱟᱢᱟᱜ ᱡᱤᱭᱚᱱ ᱞᱟᱹᱜᱤᱫ ᱟᱹᱰᱤ ᱨᱟᱹᱥᱠᱟᱹ᱾ ᱫᱷᱟᱹᱨᱛᱤ ᱛᱟᱲᱟᱢ ᱴᱩᱰᱟᱹᱝ ᱨᱮ ᱛᱷᱚᱲᱟ ᱜᱟᱱ ᱦᱟᱨᱠᱮᱛ ᱥᱟᱥᱮᱛ ᱢᱩᱥᱠᱤᱞ ᱠᱚ ᱦᱮᱡ ᱯᱟᱲᱟᱣ ᱜᱚᱫᱚᱜ ᱠᱟᱱᱟ ᱟᱨ ᱟᱭᱢᱟ ᱵᱤᱰᱟᱹᱣ ᱠᱚ ᱦᱮᱡ ᱯᱟᱲᱟᱣ ᱜᱚᱫᱚᱜ ᱠᱟᱱᱟ, ᱱᱚᱣᱟ ᱨᱮ ᱟᱞᱚᱢ ᱵᱚᱛᱚᱨᱚᱜᱼᱟ᱾ ᱟᱫᱚ ᱛᱮᱦᱮᱧ ᱟᱢ ᱯᱩᱥᱴᱟᱹᱣ ᱛᱮᱢ ᱵᱟᱰᱟᱭ ᱫᱟᱲᱮᱭᱟᱜ ᱠᱟᱱᱟ ᱚᱠᱟ ᱠᱚ ᱠᱟᱹᱞᱤ ᱱᱚᱣᱟ ᱵᱷᱤᱰᱤᱭᱳ ᱨᱮ ᱞᱟᱹᱭ ᱦᱩᱭᱮᱱ, ᱚᱱᱟ ᱠᱚ ᱟᱢ ᱥᱮᱱ ᱠᱟᱛᱮ ᱯᱟᱲᱦᱟᱣ ᱢᱮ᱾ ᱱᱚᱣᱟ ᱵᱷᱤᱰᱤᱭᱳ ᱢᱤᱫ ᱫᱚᱢ ᱧᱮᱞ ᱨᱮ ᱵᱟᱢ ᱵᱟᱰᱟᱭ ᱵᱩᱡᱷᱟᱹᱣᱮᱫ ᱠᱟᱱ ᱠᱷᱟᱡ, ᱢᱤᱫ ᱫᱚᱢ ᱧᱮᱞ ᱨᱮ ᱵᱟᱢ ᱵᱩᱡᱷᱟᱹᱣ ᱫᱟᱲᱮᱭᱟᱜ ᱠᱟᱱᱟ, ᱵᱟᱢ ᱵᱩᱡᱽ ᱫᱟᱲᱮᱭᱟᱜ ᱠᱟᱱᱟ, ᱛᱚᱵᱮ ᱟᱨᱦᱚᱸ ᱢᱤᱫ ᱫᱚᱢ ᱧᱮᱞ ᱢᱮ ᱟᱨ ᱚᱱᱟ ᱵᱟᱵᱚᱛ ᱨᱮ ᱦᱩᱫᱤᱥ ᱢᱮ, ᱜᱟᱱᱰᱚᱱ ᱢᱮ᱾ ᱤᱥᱥᱚᱨ ᱫᱚ ᱟᱢᱮ ᱵᱟᱧᱪᱟᱣ ᱢᱮ ᱞᱟᱹᱜᱤᱫ ᱥᱮᱨᱢᱟ ᱠᱩᱰᱤ ᱛᱩᱫᱤ ᱛᱮ ᱥᱟᱸᱫᱮᱥ ᱮ ᱟᱹᱜᱩ ᱟᱠᱟᱫᱼᱟ᱾ ᱥᱮᱨᱢᱟ ᱨᱮᱭᱟᱜ ᱥᱩᱠ ᱟᱨ ᱥᱮᱨᱢᱟ ᱨᱮᱭᱟᱜ ᱡᱚᱛᱚ ᱨᱟᱡᱚᱥᱴᱤ, ᱚᱱᱟ ᱥᱩᱠ ᱟᱨ ᱨᱟᱹᱥᱠᱟᱹ ᱵᱟᱹᱜᱤ ᱠᱟᱛᱮ ᱢᱟᱱᱣᱟ ᱨᱮᱭᱟᱜ ᱥᱚᱨᱩᱯ ᱮ ᱦᱟᱛᱟᱣ ᱟᱠᱟᱫᱼᱟ᱾ ᱛᱮᱦᱮᱧ ᱟᱢᱮ ᱫᱩᱞᱟᱹᱲ ᱨᱩᱣᱟᱹᱲᱮᱫ ᱢᱮ ᱠᱟᱱᱟ᱾ ᱪᱮᱫᱟᱜ ᱫᱩᱞᱟᱹᱲᱮᱫ ᱵᱚᱱ ᱠᱟᱱᱟ? ᱟᱵᱚ ᱞᱟᱹᱜᱤᱫ ᱡᱮᱢᱚᱱ ᱢᱤᱫᱴᱮᱡ ᱢᱚᱡᱽ ᱦᱚᱨᱮ ᱛᱮᱭᱟᱨ ᱠᱟᱜ ᱟᱨ ᱟᱵᱚ ᱠᱚ ᱚᱱᱟ ᱢᱚᱡᱽ ᱴᱷᱟᱹᱭ ᱛᱮᱵᱚᱱ ᱥᱮᱱ ᱫᱟᱲᱮᱭᱟᱜ, ᱚᱱᱟ ᱞᱟᱹᱜᱤᱫ ᱦᱚᱨ ᱛᱮᱭᱟᱨ ᱞᱟᱹᱜᱤᱫ ᱮ ᱦᱮᱡ ᱠᱟᱱᱟ᱾ ᱟᱨ ᱡᱮᱢᱚᱱ ᱟᱵᱚ ᱟᱨᱦᱚᱸᱭ ᱫᱩᱞᱟᱹᱲ ᱨᱩᱣᱟᱹᱲᱮᱫ ᱵᱚᱱᱟ, ᱚᱱᱟ ᱤᱭᱟᱹ ᱛᱮᱜᱮ ᱛᱮᱦᱮᱧ ᱢᱟᱨᱟᱝ ᱫᱤᱱ ᱠᱟᱱᱟ᱾ ᱚᱱᱟ ᱤᱭᱟᱹ ᱛᱮᱜᱮ ᱛᱮᱦᱮᱧ ᱵᱟᱲᱟ ᱫᱤᱱᱮᱢ ᱢᱟᱱᱟᱣ ᱮᱫᱟ᱾ ᱚᱱᱟ ᱤᱭᱟᱹ ᱛᱮᱜᱮ ᱛᱮᱦᱮᱧ ᱵᱚᱱ ᱥᱟᱡᱟᱜ ᱠᱟᱱᱟ᱾ ᱚᱱᱟ ᱤᱭᱟᱹ ᱛᱮᱜᱮ ᱜᱤᱨᱡᱟᱹ ᱚᱲᱟᱜ ᱵᱚᱱ ᱥᱟᱡᱟᱣ ᱮᱫᱟ, ᱚᱱᱟ ᱤᱭᱟᱹ ᱛᱮᱜᱮ ᱡᱟᱞᱟᱜ ᱡᱩᱞᱩᱜ ᱛᱮᱵᱚᱱ ᱥᱟᱡᱟᱣ ᱮᱫᱟ, ᱚᱱᱟ ᱤᱭᱟᱹ ᱛᱮᱜᱮ ᱟᱹᱰᱤ ᱪᱮᱦᱮᱞ ᱪᱮᱯᱮᱞ ᱵᱚᱱ ᱛᱟᱦᱮᱱ ᱠᱟᱱᱟ, ᱚᱱᱟ ᱤᱭᱟᱹᱛᱮ ᱢᱚᱱ ᱨᱮ ᱟᱹᱰᱤ ᱨᱟᱹᱥᱠᱟᱹ ᱵᱚᱱ ᱟᱹᱭᱠᱟᱹᱣ ᱮᱫᱟ᱾ ᱛᱮᱦᱮᱧ ᱟᱵᱚᱭ ᱫᱩᱞᱟᱹᱲ ᱨᱩᱣᱟᱹᱲ ᱠᱟᱜ ᱵᱚᱱᱟ ᱟᱨ ᱟᱵᱚ ᱞᱟᱹᱜᱤᱫ ᱡᱟᱭᱡᱩᱜᱽ ᱨᱮᱭᱟᱜ ᱴᱷᱟᱹᱭ ᱮ ᱛᱮᱭᱟᱨ ᱠᱟᱜᱼᱟ, ᱚᱱᱟ ᱦᱚᱨᱮ ᱵᱮᱱᱟᱣ ᱠᱟᱜᱼᱟ ᱟᱵᱚ ᱞᱟᱹᱜᱤᱫ᱾ ᱛᱚᱵᱮ ᱛᱮᱦᱮᱧ ᱱᱚᱣᱟ ᱢᱟᱨᱟᱝ ᱫᱤᱱ ᱨᱮᱭᱟᱜ ᱟᱥᱚᱞ ᱢᱚᱛᱞᱚᱵ ᱥᱮ ᱟᱥᱚᱞ ᱢᱤᱱᱤᱝ ᱫᱚ ᱱᱚᱣᱟ ᱠᱟᱱᱟ᱾ ᱤᱥᱥᱚᱨ ᱜᱮ ᱟᱭᱟᱜ ᱠᱟᱛᱷᱟ ᱥᱮᱫ ᱞᱮᱠᱟᱛᱮ ᱟᱯᱮ ᱡᱚᱛᱚ ᱠᱚ ᱜᱚᱲᱚ ᱟᱨᱮ ᱵᱷᱚᱨ ᱯᱮ ᱢᱟ᱾ ᱫᱩᱞᱟᱹᱲᱤᱭᱟᱹ ᱵᱚᱭᱦᱟ ᱠᱚ, ᱟᱥᱚᱜ ᱠᱟᱹᱱᱟᱹᱧ ᱱᱚᱣᱟ ᱵᱷᱤᱰᱤᱭᱳ ᱧᱮᱞ ᱠᱟᱛᱮ ᱟᱢ ᱯᱩᱥᱴᱟᱹᱣ ᱛᱮᱢ ᱵᱟᱰᱟᱭ ᱠᱟᱜᱼᱟ ᱢᱟᱨᱟᱝ ᱫᱤᱱ ᱫᱚ ᱪᱮᱫ ᱠᱟᱱᱟ ᱟᱨ ᱪᱮᱫᱟᱜ ᱵᱚᱱ ᱢᱟᱱᱟᱣ ᱫᱟ, ᱪᱮᱫ ᱤᱭᱟᱹ ᱛᱮᱵᱚᱱ ᱡᱟᱨᱣᱟᱜ ᱠᱟᱱᱟ, ᱟᱹᱰᱤ ᱯᱩᱥᱴᱟᱹᱣ ᱛᱮᱢ ᱵᱟᱰᱟᱭ ᱠᱟᱜᱼᱟ᱾ ᱟᱫᱚ ᱱᱚᱣᱟ ᱵᱷᱤᱰᱤᱭᱳᱢ ᱧᱮᱞ ᱠᱮᱫᱟ, ᱚᱱᱟ ᱞᱟᱹᱜᱤᱫ ᱟᱹᱰᱤ ᱟᱹᱰᱤ ᱥᱟᱨᱦᱟᱣ᱾ ᱱᱚᱣᱟ ᱟᱞᱯᱷᱟ ᱟᱨ ᱳᱢᱮᱜᱟ ᱥᱚᱢᱵᱟᱫ ᱠᱚᱭᱡᱚᱝ ᱴᱤᱢ ᱨᱮ ᱟᱹᱰᱤ ᱟᱭᱢᱟ ᱩᱛᱟᱹᱨ ᱵᱚᱭᱦᱟ ᱢᱤᱥᱨᱟ ᱫᱚ ᱟᱯᱮ ᱨᱮᱡᱤᱥᱴᱨᱮᱥᱚᱱ ᱠᱟᱛᱮ ᱟᱯᱮᱭᱟᱜ ᱱᱮᱦᱚᱨ ᱠᱚᱯᱮ ᱫᱚᱦᱚ ᱠᱟᱜᱼᱟ ᱟᱯᱮᱭᱟᱜ ᱜᱷᱟᱨᱚᱸᱡᱽ ᱞᱟᱹᱜᱤᱫ, ᱟᱨ ᱚᱠᱟ ᱠᱚ ᱱᱮᱦᱚᱨ ᱯᱮ ᱞᱟᱹᱭ ᱠᱟᱜ, ᱚᱱᱟ ᱞᱟᱹᱜᱤᱫ ᱞᱮ ᱠᱚᱭᱡᱚᱝ ᱫᱟ᱾ 24 ᱜᱷᱚᱱᱴᱟ ᱠᱚᱭᱡᱚᱝ ᱨᱮ ᱥᱮᱞᱮᱫᱚᱜ ᱠᱟᱱᱟ ᱚᱱᱟ ᱟᱯᱮᱭᱟᱜ ᱢᱤᱢᱤᱫ ᱱᱮᱦᱚᱨ ᱫᱚ᱾ ᱚᱱᱟ ᱤᱭᱟᱹᱛᱮ ᱟᱯᱮ ᱦᱚᱸ ᱡᱟᱢᱟᱲ ᱠᱟᱛᱮ ᱛᱟᱦᱮᱱ ᱛᱟᱵᱚᱱ ᱯᱮ ᱟᱨ ᱡᱟᱣᱜᱮ ᱩᱱᱤ ᱤᱥᱥᱚᱨ ᱥᱮᱣᱟ ᱫᱮᱣᱟᱣᱟᱭ ᱯᱮ, ᱡᱮᱢᱚᱱ ᱜᱷᱟᱨᱚᱸᱡᱽ ᱠᱷᱚᱡ ᱢᱩᱥᱠᱤᱞᱟᱜ ᱫᱚ ᱟᱞᱚ ᱪᱟᱵᱟᱜ᱾ ᱥᱮᱣᱟ ᱫᱮᱣᱟ, ᱤᱥᱥᱚᱨ ᱥᱟᱨᱦᱟᱣ ᱛᱮᱫᱚ ᱵᱟᱵᱚᱱ ᱛᱟᱭᱱᱚᱢᱚᱜᱼᱟ᱾ ᱛᱮᱦᱮᱧ ᱫᱚ ᱱᱚᱣᱟ ᱫᱤᱱ ᱠᱟᱱᱟ, ᱛᱮᱦᱮᱧ ᱫᱚ ᱱᱤᱱᱟᱹᱜ ᱛᱟᱹᱨᱤᱠᱷ ᱠᱟᱱᱟ, ᱵᱟᱹᱧ ᱥᱟᱨᱦᱟᱣᱮᱭᱟ᱾ ᱪᱮᱫ ᱞᱮᱠᱟ ᱥᱟᱦᱮᱫ ᱡᱟᱹᱨᱩᱲ ᱠᱟᱱᱟ, ᱚᱱᱠᱟ ᱜᱮ ᱤᱥᱥᱚᱨ ᱦᱚᱸ ᱥᱟᱨᱦᱟᱣᱤ ᱫᱚ ᱫᱤᱱᱟᱹᱢ ᱜᱮ ᱡᱟᱹᱨᱩᱲ ᱠᱟᱱᱟ᱾ ᱟᱨ ᱩᱱᱤᱭᱟᱜ ᱥᱚᱝᱜᱚᱛᱤ ᱨᱮ ᱛᱟᱦᱮᱱ ᱢᱮ᱾ ᱫᱷᱟᱹᱨᱛᱤ ᱨᱮᱱ ᱵᱟᱹᱲᱤᱡ ᱜᱟᱛᱮ ᱠᱚ ᱛᱩᱞᱩᱡ ᱛᱮᱦᱮᱧ ᱟᱢᱮᱢ ᱜᱟᱛᱮᱜ ᱠᱷᱟᱡ, ᱵᱟᱹᱲᱤᱡ ᱥᱮᱫ ᱟᱹᱭᱩᱨ ᱢᱮᱭᱟ᱾ ᱟᱨ ᱟᱢᱟᱜ ᱡᱤᱭᱚᱱ ᱨᱮᱫᱚ ᱟᱢ ᱵᱟᱹᱲᱤᱡ ᱮᱢ ᱪᱮᱫᱟ, ᱟᱨ ᱢᱤᱫ ᱫᱤᱱ ᱫᱚ ᱵᱟᱹᱲᱤᱡᱟᱜ ᱜᱮ ᱦᱩᱭᱩᱜ ᱛᱟᱢᱟ ᱟᱢ᱾ ᱚᱱᱟ ᱤᱭᱟᱹᱛᱮ ᱱᱚᱣᱟ ᱢᱟᱹᱥᱤᱣᱟᱜ ᱦᱚᱨ ᱨᱮᱢ ᱛᱟᱲᱟᱢᱮᱫ ᱠᱟᱱ ᱠᱷᱟᱡ, ᱤᱥᱥᱚᱨᱟᱜ ᱠᱟᱛᱷᱟ ᱛᱩᱞᱩᱡ ᱡᱟᱣᱜᱮ ᱡᱚᱲᱟᱣ ᱠᱟᱱ ᱛᱟᱦᱮᱱ ᱢᱮ᱾ ᱟᱨ ᱮᱴᱟᱜ ᱵᱷᱤᱰᱤᱭᱳ ᱨᱮ ᱪᱮᱫ ᱞᱮᱠᱟᱧ ᱵᱟᱰᱟᱭ ᱦᱚᱪᱚ ᱟᱠᱟᱫ ᱵᱚᱱᱟ, ᱡᱟᱣ ᱜᱷᱟᱹᱲᱤᱡ ᱠᱚᱭ ᱡᱚᱝ, ᱡᱟᱣ ᱜᱷᱟᱹᱲᱤᱡ ᱠᱚᱭ ᱡᱚᱝ᱾ ᱮᱠᱮᱱ ᱜᱩᱱᱴᱷᱤ ᱤᱠᱲᱩᱢ ᱠᱟᱛᱮ ᱜᱮ ᱫᱚ ᱵᱟᱝ, ᱡᱟᱣ ᱜᱷᱟᱹᱲᱤᱡ ᱤᱥᱥᱚᱨᱟᱜ ᱦᱩᱫᱤᱥ ᱨᱮ, ᱤᱥᱥᱚᱨᱟᱜ ᱢᱟᱱᱚᱱ ᱨᱮ ᱟᱢ ᱛᱟᱦᱮᱱ ᱢᱮ, ᱡᱮᱢᱚᱱ ᱡᱚᱲᱟᱣ ᱟᱠᱟᱱᱮᱢ ᱛᱟᱦᱮᱱ ᱟᱨ ᱟᱢ ᱫᱷᱟᱹᱨᱛᱤ ᱨᱮᱭᱟᱜ ᱵᱟᱹᱲᱤᱡᱟᱜ ᱨᱮ ᱵᱤᱰᱟᱹᱣ ᱨᱮ ᱟᱞᱚᱢ ᱧᱩᱨᱩᱜ᱾ ᱱᱚᱣᱟ ᱟᱞᱯᱷᱟ ᱟᱨ ᱳᱢᱮᱜᱟ ᱥᱚᱢᱵᱟᱫ ᱠᱚᱭᱡᱚᱝ ᱴᱤᱢ ᱨᱮ 24 ᱜᱷᱚᱱᱴᱟ ᱠᱚᱭᱡᱚᱝ ᱨᱮᱭᱟᱜ ᱥᱟᱨᱵᱷᱤᱥ ᱪᱟᱞᱟᱜ ᱠᱟᱱᱟ᱾ ᱟᱢᱟᱜ ᱦᱚᱸ ᱡᱩᱫᱤ ᱡᱟᱦᱟᱱᱟᱜ ᱱᱮᱦᱚᱨ, ᱜᱷᱟᱨᱚᱸᱡᱽ ᱨᱮᱭᱟᱜ ᱫᱩᱠ ᱛᱟᱠᱞᱤᱯ ᱵᱟᱵᱚᱛ ᱨᱮ, ᱢᱩᱥᱠᱤᱞᱟᱜ ᱠᱚ ᱵᱟᱵᱚᱛ ᱨᱮ, ᱪᱤᱱᱛᱟᱹ ᱵᱷᱟᱵᱽᱱᱟ ᱠᱚ ᱵᱟᱵᱚᱛ ᱨᱮ ᱡᱩᱫᱤ ᱡᱟᱦᱟᱱᱟᱜ ᱱᱮᱦᱚᱨ ᱢᱮᱱᱟᱜ ᱛᱟᱢ ᱠᱷᱟᱡ, ᱟᱢ ᱦᱚᱸ ᱱᱚᱣᱟ ᱨᱮ ᱠᱚᱞ ᱠᱟᱛᱮ, ᱨᱮᱡᱤᱥᱴᱨᱮᱥᱚᱱ ᱠᱟᱛᱮ ᱟᱢ ᱦᱚᱸᱢ ᱡᱚᱲᱟᱣ ᱫᱟᱲᱮᱭᱟᱜᱼᱟ᱾ ᱥᱟᱹᱨᱤ ᱥᱟᱹᱨᱤ ᱜᱮ ᱤᱥᱥᱚᱨ ᱟᱢᱮ ᱵᱟᱧᱪᱟᱣ ᱢᱮ ᱞᱟᱹᱜᱤᱫ ᱚᱸᱰᱮ ᱟᱥ ᱢᱮᱱᱟᱜᱼᱟ, ᱚᱸᱰᱮ ᱢᱤᱫᱴᱮᱱ ᱫᱩᱞᱟᱹᱲ ᱢᱮᱱᱟᱜᱼᱟ ᱟᱢ ᱞᱟᱹᱜᱤᱫ᱾ ᱱᱚᱣᱟ ᱫᱷᱟᱹᱨᱛᱤ ᱨᱮᱱ ᱟᱢ ᱧᱮᱞ ᱠᱟᱛᱮ ᱠᱚ ᱨᱟᱸᱜᱟᱜ ᱠᱟᱱᱟ, ᱱᱚᱣᱟ ᱫᱷᱟᱹᱨᱛᱤ ᱨᱮᱱ ᱟᱢᱟᱜ ᱫᱩᱠ ᱟᱨ ᱛᱟᱠᱞᱤᱯ ᱧᱮᱞ ᱠᱟᱛᱮ ᱠᱚ ᱞᱟᱸᱫᱟ ᱵᱟᱲᱟᱭᱮᱫᱟ᱾ ᱟᱢ ᱧᱮᱞ ᱵᱟᱝ ᱥᱟᱱᱟᱭᱮᱫ ᱠᱚ ᱠᱟᱱᱟ, ᱢᱮᱱᱠᱷᱟᱱ ᱤᱥᱥᱚᱨ ᱛᱮᱦᱮᱧ ᱥᱟᱱᱟᱭᱮᱫᱮ ᱠᱟᱱᱟ ᱟᱢᱟᱜ ᱜᱷᱟᱨᱚᱸᱡᱽ ᱨᱮ ᱟᱯᱮ ᱡᱚᱛᱚ ᱦᱚᱲ ᱢᱚᱡᱽ ᱯᱮ ᱛᱟᱦᱮᱱ, ᱟᱢᱟᱜ ᱢᱤᱢᱤᱫ ᱠᱟᱹᱢᱤ ᱠᱚᱫᱚ ᱯᱩᱨᱟᱹᱜ ᱟᱨ ᱟᱢ ᱢᱚᱡᱽ ᱛᱮᱢ ᱠᱟᱹᱢᱤ ᱫᱟᱲᱮᱭᱟᱜ, ᱢᱚᱡᱽ ᱛᱮᱢ ᱛᱟᱦᱮᱸ ᱫᱟᱲᱮᱭᱟᱜ᱾ ᱟᱢ ᱦᱚᱸ ᱡᱚᱲᱟᱣ ᱠᱟᱛᱮ ᱟᱢᱟᱜ ᱱᱮᱦᱚᱨ ᱠᱚᱢ ᱫᱚᱦᱚ ᱫᱟᱲᱮᱭᱟᱜᱼᱟ᱾ ᱵᱷᱤᱰᱤᱭᱳ ᱫᱚ ᱱᱚᱰᱮ ᱜᱤᱧ ᱢᱩᱪᱟᱹᱫ ᱫᱟ᱾ ᱧᱟᱯᱟᱢ ᱵᱚᱱ ᱟᱨ ᱢᱤᱫᱴᱤᱡ ᱵᱷᱤᱰᱤᱭᱳ ᱨᱮ᱾ ᱢᱟ ᱠᱚᱭᱚᱜ ᱦᱚᱨ ᱨᱮ ᱛᱟᱦᱮᱱ ᱛᱟᱵᱚᱱ ᱯᱮ ᱟᱨ ᱠᱚᱭᱡᱚᱝ ᱨᱮ ᱡᱟᱢᱟᱲ ᱠᱟᱱ ᱛᱟᱦᱮᱱ ᱛᱟᱵᱚᱱ ᱯᱮ᱾ ᱱᱚᱣᱟ ᱜᱮ ᱟᱸᱥ ᱠᱟᱛᱮ ᱟᱵᱚᱨᱮᱱ ᱯᱨᱚᱵᱷᱩ ᱡᱤᱥᱩ ᱢᱟᱹᱥᱤ ᱫᱚ ᱟᱨ ᱢᱤᱫ ᱫᱚᱢᱮ ᱦᱮᱡ ᱨᱩᱣᱟᱹᱲᱚᱜᱼᱟ ᱟᱵᱚ ᱡᱟᱭᱡᱩᱜᱽ ᱡᱤᱭᱚᱱ ᱨᱮᱭᱟᱜ ᱴᱷᱟᱹᱭ ᱛᱮ ᱤᱫᱤ ᱵᱚᱱ ᱞᱟᱹᱜᱤᱫ᱾ ᱟᱯᱮ ᱡᱚᱛᱚ ᱠᱚ ᱟᱹᱰᱤ ᱨᱟᱹᱥᱠᱟᱹ ᱥᱟᱞᱟᱜ ᱡᱤᱥᱩ ᱢᱟᱨᱟᱝ, ᱡᱟᱭ ᱢᱟᱹᱥᱤ ᱠᱤ᱾